ᱥᱟᱱᱟᱢ ᱠᱚᱜᱮ ᱡᱚᱦᱟᱨ, ᱚᱞ ᱤᱛᱩᱱ ᱯᱟᱦᱴᱟ ᱠᱷᱚᱱ ᱤᱧ ᱚᱱᱚᱱᱛᱚ ᱠᱤᱥᱠᱩ᱾ ᱛᱮᱦᱮᱧᱟᱜ ᱥᱮᱪᱮᱫ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱹᱰᱤ ᱦᱚᱲ ᱜᱮ ᱠᱩᱠᱞᱤ ᱯᱮ ᱫᱚᱦᱚ ᱞᱮᱫ ᱛᱟᱦᱮᱸᱫ, ᱢᱤᱭᱩᱡᱤᱠ ᱨᱮᱱᱟᱜ ᱯᱷᱤᱭᱩᱪᱟᱨ ᱪᱮᱫ? ᱤᱱᱟᱹ ᱠᱷᱟᱹᱛᱤᱨ ᱜᱮ ᱜᱚᱢᱠᱮ ᱵᱚᱱ ᱧᱟᱢ ᱟᱠᱟᱫᱮᱭᱟ, ᱥᱮ ᱧᱟᱢ ᱟᱠᱟᱫᱮᱭᱟ ᱵᱚᱱ ᱛᱮᱦᱮᱧᱚᱜ᱾ ᱡᱟᱦᱟᱸᱭ ᱫᱚ ᱦᱩᱭᱩᱜ ᱠᱟᱱᱟ ᱵᱤᱦᱟᱨ, ᱵᱮᱝᱜᱚᱞ, ᱟᱥᱟᱢ, ᱩᱲᱤᱥᱥᱟ ᱥᱟᱶᱛᱮ ᱵᱟᱝᱞᱟᱫᱮᱥ, ᱱᱮᱯᱟᱞ, ᱢᱟᱱᱮ ᱫᱚ ᱜᱚᱴᱟ, ᱢᱟᱱᱮ ᱤᱱᱴᱟᱨᱱᱮᱥᱱᱟᱞᱤ ᱟᱭᱟᱜ ᱥᱮ ᱟᱹᱠᱤᱱᱟᱜ ᱢᱤᱭᱩᱡᱤᱠ ᱛᱮᱠᱚ ᱩᱯᱨᱩᱢ ᱫᱟᱲᱮᱭᱟᱭᱟ᱾ ᱥᱟᱱᱟᱢ ᱠᱚ ᱡᱚᱦᱟᱨ, ᱥᱟᱶᱛᱮ ᱟᱹᱵᱤᱱ ᱦᱚᱸ ᱡᱚᱦᱟᱨ ᱜᱮ᱾ ᱟᱪᱪᱷᱟ, ᱟᱪᱪᱷᱟ, ᱦᱮᱸ᱾ ᱛᱮᱦᱮᱧᱟᱜ ᱠᱩᱠᱞᱤ ᱫᱚ ᱚᱱᱟ ᱜᱮ ᱛᱟᱦᱮᱸ ᱠᱟᱱᱟ ᱡᱮ ᱟᱹᱰᱤ ᱦᱚᱲ ᱠᱚ ᱠᱩᱠᱞᱤ ᱠᱚ ᱚᱱᱟ ᱠᱚ ᱫᱚᱦᱚᱭᱮᱫᱟ ᱡᱮ ᱦᱩᱭᱩᱜ ᱠᱟᱱᱟ ᱢᱤᱭᱩᱡᱤᱠ ᱨᱮᱱᱟᱜ ᱯᱷᱤᱭᱩᱪᱟᱨ ᱪᱮᱫ? ᱢᱟᱱᱮ ᱡᱩᱫᱤᱧ ᱞᱟᱹᱭᱟ ᱡᱮ ᱤᱧ ᱡᱩᱫᱤᱧ ᱯᱟᱲᱦᱟᱜᱼᱟ ᱟᱨᱠᱤ, ᱢᱤᱭᱩᱡᱤᱠ ᱱᱤᱭᱮᱧ ᱚᱞᱚᱜ ᱯᱟᱲᱦᱟᱣᱱᱟ, ᱤᱱᱟᱹ ᱛᱟᱭᱚᱢ ᱛᱤᱱᱟᱹᱜ ᱟᱯᱟᱨ ᱞᱮᱵᱮᱞ ᱥᱮᱫ ᱤᱧ ᱥᱮᱴᱮᱨ ᱫᱟᱲᱮᱭᱟᱜᱼᱟ ᱥᱮ ᱛᱤᱱᱟᱹᱜ ᱞᱟᱯᱷᱟᱝ ᱥᱮᱫ ᱤᱧ ᱪᱟᱞᱟᱣ ᱫᱟᱲᱮᱭᱟᱜᱼᱟ, ᱚᱱᱟ ᱡᱩᱫᱤ ᱟᱹᱵᱤᱱ ᱵᱤᱱ ᱞᱟᱹᱭ ᱠᱮᱭᱟ, ᱚᱱᱟ ᱟᱹᱰᱤ ᱱᱟᱯᱟᱭ ᱠᱚᱜᱼᱟ ᱥᱮ᱾ ᱴᱷᱤᱠ ᱜᱮᱭᱟ, ᱛᱚ ᱚᱱᱟ ᱞᱟᱹᱭ ᱢᱟᱲᱟᱝ ᱛᱮ ᱯᱩᱭᱞᱩ ᱨᱮ ᱫᱚᱥᱨᱟ ᱠᱟᱨᱛᱮ ᱚᱞ ᱤᱛᱩᱱ ᱤᱧ ᱥᱟᱨᱦᱟᱣᱮᱭᱟ, ᱥᱮ ᱵᱟᱝᱠᱷᱟᱱ ᱟᱯᱮ ᱠᱚ, ᱟᱹᱵᱤᱱ ᱤᱧ ᱥᱟᱨᱦᱟᱣ ᱵᱮᱱᱟ, ᱚᱱᱚᱱᱛᱚ ᱵᱟᱹᱵᱩᱧ ᱥᱟᱨᱦᱟᱣᱮᱭᱟ, ᱡᱮ ᱢᱤᱫᱴᱟᱝ ᱱᱚᱝᱠᱟᱱ ᱢᱤᱫᱴᱟᱝ ᱠᱟᱹᱢᱤ ᱦᱚᱨᱟ ᱡᱟᱦᱟᱸ ᱫᱚ ᱥᱤᱠᱷᱱᱟᱹᱛ ᱟᱵᱚ ᱥᱚᱢᱟᱡᱽ ᱨᱮ ᱮᱢ ᱨᱮᱭᱟᱜ ᱠᱟᱹᱢᱤ ᱦᱚᱨᱟ ᱠᱩᱨᱩᱢᱩᱴᱩ ᱠᱤᱱ ᱪᱷᱩᱴᱟᱹᱣ ᱠᱟᱱᱟ᱾ ᱱᱚᱣᱟ ᱟᱵᱚ ᱟᱹᱰᱤ ᱡᱳᱨ ᱞᱟᱹᱠᱛᱤ ᱢᱮᱱᱟᱜᱼᱟ ᱱᱤᱛᱚᱜ ᱥᱳᱥᱟᱞ ᱢᱤᱰᱤᱭᱟ ᱨᱮ, ᱟᱨ ᱚᱱᱟ ᱠᱤᱱ ᱠᱟᱹᱢᱤ ᱠᱟᱱᱟ, ᱚᱱᱟ ᱞᱟᱹᱜᱤᱫ ᱛᱮ ᱥᱟᱨᱦᱟᱣ ᱤᱧ ᱪᱟᱞ ᱤᱧ ᱯᱟᱦᱴᱟ ᱠᱷᱚᱱᱟᱜ᱾ ᱛᱚ ᱴᱷᱤᱠ ᱜᱮᱭᱟ, ᱠᱚᱥᱪᱮᱱ ᱨᱮᱵᱚᱱ ᱦᱤᱡᱩᱜ ᱠᱟᱱᱟ᱾ ᱠᱚᱥᱪᱮᱱ ᱡᱟᱦᱟᱸ ᱠᱤᱱ ᱮᱢ ᱠᱮᱜᱼᱟ, ᱢᱤᱭᱩᱡᱤᱠ ᱤᱫᱤ ᱠᱟᱛᱮ ᱛᱟᱭᱚᱢ ᱫᱟᱨᱟᱢ ᱱᱚᱣᱟ ᱨᱮᱭᱟᱜ ᱵᱷᱚᱵᱤᱥᱥᱚᱛ ᱪᱮᱫ ᱠᱟᱱᱟ, ᱥᱮ ᱱᱚᱣᱟ ᱛᱮ ᱡᱩᱫᱤ ᱛᱤᱱᱟᱹᱜ ᱱᱚᱣᱟ ᱨᱮ ᱰᱤᱯᱮᱱᱰ ᱜᱟᱱᱚᱜᱼᱟ, ᱥᱮ ᱱᱚᱣᱟ ᱨᱮ ᱞᱟᱡ ᱟᱹᱥᱩᱞ ᱜᱟᱱᱚᱜᱼᱟ, ᱥᱮ ᱪᱮᱫ ᱵᱷᱚᱵᱤᱥᱥᱚᱛ ᱢᱮᱱᱟᱜᱼᱟ ᱥᱮ ᱵᱟᱝ ᱱᱚᱣᱟ᱾ ᱛᱚ ᱟᱫᱚ ᱤᱧ ᱞᱮᱠᱟᱛᱮ ᱡᱟᱦᱟᱸ ᱛᱤᱱᱟᱹᱜ ᱱᱟᱦᱟᱜ ᱱᱚᱣᱟ ᱫᱚ ᱮᱱᱥᱟᱨ ᱤᱧ ᱮᱢᱮᱫ ᱛᱟᱵᱚᱱᱟ, ᱚᱱᱟ ᱯᱮ ᱟᱸᱡᱚᱢ ᱥᱚᱡᱷᱮᱭᱟ᱾ ᱮᱠᱪᱩᱭᱮᱞᱤ ᱯᱷᱮᱰᱟᱛ ᱢᱟᱲᱟᱝ ᱠᱚᱨᱮ ᱦᱚᱸ ᱡᱟᱦᱟᱱᱟᱜ ᱚᱱᱠᱟᱱᱟᱜ ᱨᱚᱯᱚᱲ ᱠᱚᱨᱮᱧ ᱞᱟᱹᱭ ᱟᱠᱟᱫ ᱜᱮᱭᱟ ᱡᱮ ᱟᱵᱚᱣᱟᱜ ᱢᱤᱭᱩᱡᱤᱠ ᱫᱚ, ᱥᱚᱝᱜᱤᱛ ᱫᱚ, ᱥᱮ ᱨᱩ ᱚᱨᱚᱝ ᱫᱚ ᱡᱟᱱᱟᱢ ᱠᱷᱚᱱᱟᱜ ᱮᱦᱚᱵ ᱠᱟᱛᱮ ᱜᱩᱡᱩᱜ ᱫᱷᱟᱹᱵᱤᱡ ᱮᱠᱫᱚᱢ ᱳᱛᱚᱯᱨᱳᱛᱚ ᱵᱷᱟᱵᱮ ᱤᱱᱵᱷᱚᱞᱵᱷ ᱜᱮᱭᱟ, ᱢᱟᱱᱮ ᱟᱹᱰᱤ ᱜᱟᱹᱦᱤᱨ ᱵᱷᱟᱵᱽᱛᱮ ᱡᱚᱯᱲᱟᱣ ᱨᱮ ᱢᱮᱱᱟᱜᱼᱟ᱾ ᱟᱨ ᱡᱟᱹᱱᱤᱡ ᱠᱷᱟᱱ ᱱᱚᱣᱟ ᱢᱤᱭᱩᱡᱤᱠ ᱨᱮᱭᱟᱜ ᱵᱷᱩᱢᱤᱠᱟ ᱟᱵᱚᱣᱟᱜ, ᱪᱮᱫ ᱠᱚ ᱢᱮᱛᱟᱜᱼᱟ, ᱟᱵᱚᱣᱟᱜ ᱥᱚᱢᱟᱡᱽ ᱨᱮ ᱥᱮᱨᱮᱧ ᱛᱮᱜᱮ ᱱᱟᱜᱟᱢ ᱛᱚᱞ ᱟᱠᱟᱱᱟ, ᱥᱮᱨᱮᱧ ᱛᱮᱜᱮ ᱥᱚᱢᱟᱡᱽ ᱫᱚᱦᱚ ᱟᱠᱟᱱᱟ, ᱟᱹᱰᱤ ᱠᱤᱪᱷᱩ ᱢᱮᱱᱟᱜᱼᱟ᱾ ᱛᱟᱦᱚᱞᱮ ᱯᱩᱭᱞᱩ ᱨᱮᱜᱮ ᱱᱚᱣᱟ ᱦᱤᱡᱩᱜ ᱠᱟᱱᱟ, ᱥᱮᱨᱮᱧ ᱨᱮᱭᱟᱜ ᱵᱷᱩᱢᱤᱠᱟ ᱫᱚ ᱱᱚᱝᱠᱟ ᱡᱚᱲᱟᱣ ᱢᱮᱱᱟᱜᱼᱟ, ᱛᱤᱱ ᱫᱤᱱ ᱫᱷᱟᱹᱵᱤᱡ ᱟᱵᱚ ᱵᱚᱱ ᱛᱟᱦᱮᱱᱟ, ᱡᱟᱹᱱᱤᱡ ᱠᱷᱟᱱ ᱥᱮᱨᱮᱧ ᱫᱚ ᱩᱱ ᱫᱤᱱ ᱫᱷᱟᱹᱵᱤᱡ ᱟᱵᱚᱣᱟᱜ ᱥᱟᱞᱟᱜ ᱫᱚ ᱡᱚᱲᱟᱣ ᱢᱮᱱᱟᱜᱼᱟ᱾ ᱟᱨ ᱡᱟᱦᱟᱸ ᱡᱤᱱᱤᱥ ᱨᱮᱭᱟᱜ ᱰᱤᱢᱟᱱᱰ ᱢᱮᱱᱟᱜᱼᱟ, ᱚᱱᱟ ᱨᱮᱱᱟᱜ ᱫᱚ ᱪᱮᱫ ᱠᱚ ᱢᱮᱛᱟᱜᱼᱟ, ᱚᱱᱟ ᱨᱮᱫᱚ ᱚᱠᱟ ᱟᱵᱚ ᱵᱚᱱ ᱠᱚᱥᱪᱮᱱᱮᱜᱼᱟ ᱥᱮᱨᱮᱧ ᱛᱮᱱᱟᱜ ᱵᱷᱚᱵᱤᱥᱥᱚᱛ ᱪᱮᱫ, ᱛᱟᱨ ᱢᱟᱱᱮ ᱵᱷᱚᱵᱤᱥᱥᱚᱛ ᱢᱮᱱᱟᱜᱼᱟ᱾ ᱯᱩᱭᱞᱩ ᱯᱚᱭᱮᱱᱴ ᱱᱚᱣᱟ ᱥᱮᱫ ᱛᱮ ᱩᱭᱦᱟᱹᱨ ᱜᱟᱱᱚᱜᱼᱟ᱾ ᱫᱚᱥᱟᱨ ᱠᱟᱛᱷᱟ ᱦᱩᱭᱱᱟ, ᱟᱵᱚᱣᱟᱜ ᱡᱟᱦᱟᱸ ᱵᱷᱟᱨᱚᱛ ᱫᱤᱥᱚᱢ ᱨᱮ ᱟᱵᱚᱣᱟᱜ ᱱᱟᱜᱟᱢ, ᱢᱟᱱᱮ ᱦᱟᱡᱟᱨ ᱵᱚᱪᱷᱚᱨ ᱪᱮᱛᱟᱱ, ᱠᱚᱭᱮᱠ ᱦᱟᱡᱟᱨ ᱵᱚᱪᱷᱚᱨ ᱪᱮᱛᱟᱱ ᱨᱮᱱᱟᱜ ᱟᱵᱚᱣᱟᱜ ᱚᱥᱛᱤᱛᱛᱚ ᱨᱮ ᱡᱩᱫᱤ ᱦᱚᱸ ᱛᱮᱦᱮᱧ ᱯᱟᱹᱦᱤᱞᱟᱜ ᱡᱟᱦᱟᱸ ᱡᱤᱱᱤᱥ ᱵᱚᱱ ᱥᱟᱵ ᱟᱠᱟᱫ ᱠᱷᱟᱱ ᱥᱮᱨᱮᱧ ᱛᱟᱞᱟᱛᱮ, ᱟᱨ ᱚᱱᱟ ᱥᱮᱨᱮᱧ ᱛᱟᱞᱟ ᱛᱮᱜᱮ ᱡᱟᱦᱟᱸ ᱟᱵᱚ ᱡᱮᱱᱟᱨᱮᱥᱚᱱ ᱴᱩ ᱡᱮᱱᱟᱨᱮᱥᱚᱱ ᱵᱚᱱ ᱵᱚᱫᱚᱞ ᱤᱫᱤᱭᱮ ᱠᱟᱱᱟ, ᱥᱮᱨᱮᱧ ᱦᱚᱸ ᱚᱱᱠᱟ ᱜᱮ ᱦᱮᱡ ᱟᱹᱜᱩ ᱟᱠᱟᱱᱟ᱾ ᱛᱮᱦᱮᱧᱟᱜ ᱡᱩᱜᱽ ᱨᱮ ᱦᱮᱡ ᱠᱟᱛᱮ ᱟᱹᱰᱤᱜᱟᱱ ᱥᱮᱨᱮᱧ, ᱡᱟᱦᱟᱸ ᱫᱚ ᱯᱟᱹᱦᱤᱞ ᱥᱮᱨᱮᱧ ᱠᱚ, ᱱᱤᱛᱚᱜᱟᱜ ᱡᱟᱦᱟᱸ ᱴᱨᱮᱱᱰ ᱪᱟᱞᱟᱜ ᱠᱟᱱᱟ ᱥᱮ ᱡᱩᱜᱽ ᱞᱮᱠᱟᱛᱮ ᱟᱹᱰᱤ ᱨᱚᱠᱚᱢ ᱢᱮᱥᱟᱢᱤᱥᱤ, ᱟᱹᱰᱤ ᱨᱚᱠᱚᱢᱟᱜ ᱯᱚᱨᱤᱵᱚᱨᱛᱚᱱ ᱵᱚᱱ ᱧᱮᱞᱮᱜᱼᱟ᱾ ᱱᱚᱝᱠᱟᱱ ᱵᱤᱫᱟᱹᱞ ᱨᱮ ᱱᱟᱥᱮᱱᱟᱜ ᱪᱤᱱᱛᱟᱹ ᱵᱩᱡᱷᱟᱹᱜ, ᱚᱱᱟ ᱢᱟᱨᱮ ᱚᱠᱟ ᱥᱮᱨᱮᱧ ᱠᱚ ᱟᱞᱚ ᱤᱬᱤᱡ ᱥᱟᱹᱨᱤ ᱜᱚᱫᱚᱜ ᱢᱟ ᱥᱮ ᱵᱟᱝᱠᱷᱟᱱ ᱟᱞᱚ ᱫᱟᱱᱟᱝᱚᱜ ᱢᱟ᱾ ᱟᱫᱚ ᱪᱮᱫᱟᱜ ᱱᱚᱣᱟ ᱫᱚ ᱞᱟᱹᱭ ᱦᱩᱭᱩᱜ ᱠᱟᱱᱟ? ᱟᱞᱚ ᱫᱟᱱᱟᱝᱚᱜ ᱨᱮᱱᱟᱜ ᱠᱟᱨᱚᱱ ᱦᱩᱭᱩᱜ ᱠᱟᱱᱟ, ᱚᱱᱟ ᱥᱮᱨᱮᱧ ᱛᱟᱞᱟ ᱛᱮᱜᱮ ᱟᱹᱰᱤᱜᱟᱱ ᱟᱵᱚᱣᱟᱜ ᱤᱱᱯᱷᱚᱨᱢᱮᱥᱚᱱᱮ, ᱪᱮᱫ ᱠᱚ ᱢᱮᱛᱟᱜᱼᱟ, ᱠᱮᱨᱤ ᱟᱹᱜᱩᱭᱮᱫᱼᱟ᱾ ᱱᱚᱣᱟ ᱢᱤᱫᱴᱟᱝ ᱠᱟᱛᱷᱟ᱾ ᱟᱫᱚ ᱚᱱᱟᱛᱮ ᱡᱟᱦᱟᱸ ᱢᱮᱱ ᱠᱚᱥᱪᱮᱱ ᱤᱧ ᱦᱤᱡᱩᱜᱼᱟ, ᱚᱱᱟ ᱠᱟᱹᱴᱤᱡ ᱥᱟᱭᱤᱰ ᱪᱟᱞᱟᱣᱮᱱᱟ᱾ ᱠᱟᱛᱷᱟ ᱫᱚ ᱱᱚᱣᱟ ᱠᱟᱱᱟ, ᱱᱤᱛᱚᱜ ᱡᱟᱦᱟᱸᱭ ᱠᱚ ᱟᱵᱚ ᱵᱚᱱ ᱢᱚᱱᱮᱭᱟ ᱵᱟᱝᱟ ᱪᱚᱞᱚ ᱢᱤᱭᱩᱡᱤᱠ ᱛᱤᱧ ᱯᱟᱲᱦᱟᱜᱼᱟ, ᱚᱱᱠᱟ ᱢᱟ ᱡᱮᱱᱟᱨᱮᱞᱤ ᱤᱱᱰᱤᱭᱟ ᱨᱮ ᱡᱟᱦᱟᱸ ᱤᱱᱰᱤᱭᱟᱱ ᱢᱤᱭᱩᱡᱤᱠ ᱪᱮᱛᱟᱱ ᱛᱮ ᱯᱟᱲᱦᱟᱣ ᱢᱟ ᱜᱟᱱᱚᱜ ᱠᱟᱱ ᱜᱮ᱾ ᱟᱫᱚ ᱱᱤᱛᱚᱜ ᱟᱵᱚ ᱵᱟᱹᱭ ᱵᱟᱹᱭ ᱛᱮ ᱱᱚᱝᱠᱟ ᱦᱩᱭ ᱤᱫᱤᱜᱼᱟ, ᱵᱟᱹᱭ ᱵᱟᱹᱭ ᱛᱮ ᱱᱟᱦᱟᱜ ᱟᱵᱚᱣᱟᱜ ᱥᱟᱱᱛᱟᱲ ᱢᱤᱭᱩᱡᱤᱠ ᱪᱮᱛᱟᱱ ᱨᱮ ᱤᱫᱤ ᱠᱟᱛᱮ ᱦᱚᱸ ᱯᱟᱲᱦᱟᱣ ᱪᱟᱹᱞᱩᱜ ᱠᱟᱱᱟ ᱱᱟᱦᱟᱜ ᱠᱷᱩᱵ ᱦᱟᱞᱮ ᱜᱮ ᱯᱟᱞᱮᱱ᱾ ᱟᱫᱚ ᱠᱷᱟᱱ ᱱᱚᱣᱟ ᱢᱤᱭᱩᱡᱤᱠ ᱤᱫᱤ ᱠᱟᱛᱮ ᱯᱟᱲᱦᱟᱣ ᱠᱟᱛᱮ ᱵᱷᱚᱵᱤᱥᱥᱚᱛ ᱫᱚ ᱱᱚᱣᱟ ᱠᱟᱱᱟ, ᱡᱮ ᱡᱚᱠᱷᱚᱱ ᱜᱮ ᱱᱚᱣᱟ ᱪᱮᱛᱟᱱ ᱨᱮ ᱟᱵᱚᱣᱟᱜ ᱡᱚᱠᱷᱚᱱ PhD ᱞᱮᱵᱮᱞ ᱵᱚᱱ ᱦᱤᱡᱩᱜᱼᱟ ᱥᱮ ᱵᱟᱝᱠᱷᱟᱱ ᱨᱤᱥᱟᱨᱪ ᱡᱚᱠᱷᱚᱱ ᱵᱚᱱ ᱨᱤᱥᱟᱨᱪᱟ, ᱛᱚ ᱟᱸᱥ ᱱᱚᱣᱟ ᱛᱟᱦᱮᱱᱟ ᱡᱮ ᱥᱟᱱᱛᱟᱲᱤ ᱢᱤᱭᱩᱡᱤᱠ ᱨᱮᱱᱟᱜ ᱨᱤᱥᱟᱨᱪ ᱟᱹᱰᱤ ᱡᱳᱨ ᱡᱟᱹᱨᱩᱲ ᱠᱟᱱᱟ᱾ ᱱᱚᱣᱟ ᱠᱟᱨᱚᱱ ᱛᱮ, ᱠᱟᱨᱚᱱ ᱟᱵᱚᱣᱟᱜ ᱥᱮᱨᱮᱧ ᱠᱚ, ᱚᱱᱟ ᱯᱟᱹᱦᱤᱞᱟᱜ ᱡᱟᱦᱟᱸ ᱥᱮᱨᱮᱧ ᱠᱚ, ᱚᱱᱟ ᱠᱚᱨᱮ ᱨᱤᱥᱟᱨᱪ ᱠᱟᱛᱮ ᱡᱚᱠᱷᱚᱱ ᱜᱮ ᱢᱤᱫᱴᱟᱝ ᱯᱮᱯᱟᱨ ᱨᱮᱰᱤᱜᱼᱟ, ᱛᱤᱥᱚᱜ ᱜᱮ ᱚᱱᱟ ᱯᱮᱯᱟᱨ ᱨᱮᱰᱤ ᱠᱟᱛᱮ, ᱢᱟᱱᱮ ᱪᱮᱫ ᱠᱚ ᱢᱮᱛᱟᱜᱼᱟ, ᱢᱤᱫᱴᱟᱝ ᱨᱮᱰᱤ ᱠᱟᱛᱮ ᱡᱚᱠᱷᱚᱱ ᱜᱮ ᱚᱱᱟ ᱠᱚᱵᱚᱱ ᱟᱵᱚ ᱴᱷᱮᱱ ᱥᱚᱝᱜᱨᱚᱦᱚ ᱡᱟᱣᱨᱟᱜᱼᱟ, ᱩᱱ ᱥᱚᱢᱚᱭ ᱜᱮ ᱟᱵᱚᱨᱮᱱ ᱱᱮᱠᱥᱴ ᱥᱴᱩᱰᱮᱱᱴ ᱠᱚ ᱚᱱᱠᱟᱱᱟᱜ ᱥᱟᱵᱡᱮᱠᱴ ᱤᱫᱤ ᱠᱟᱛᱮ ᱡᱟᱦᱟᱸ ᱨᱤᱥᱟᱨᱪ ᱠᱟᱛᱮ ᱧᱟᱢ ᱛᱩᱫᱟᱜ ᱤᱱᱯᱷᱚᱨᱢᱮᱥᱚᱱ ᱵᱚᱱ ᱯᱟᱲᱦᱟᱣ ᱫᱟᱲᱮᱭᱟᱠᱚ ᱠᱟᱱᱟ᱾ ᱩᱱᱠᱩ ᱟᱹᱰᱤ ᱠᱚ ᱦᱮᱞᱯᱚᱜᱼᱟ᱾ ᱦᱮᱞᱯᱚᱜᱼᱟ ᱠᱚ᱾ ᱦᱮᱸ᱾ ᱛᱟᱦᱚᱞᱮ ᱠᱷᱟᱱ ᱫᱚ ᱱᱚᱰᱮ ᱚᱱᱟ ᱨᱮ ᱮᱱᱥᱟᱨ ᱦᱤᱡᱩᱜ ᱠᱟᱱᱟ, ᱡᱟᱦᱟᱸᱭ ᱢᱤᱭᱩᱡᱤᱠ ᱤᱫᱤ ᱠᱟᱛᱮ ᱵᱚᱱ ᱯᱟᱲᱦᱟᱜ ᱠᱟᱱᱟ, ᱛᱟᱦᱚᱞᱮ ᱚᱱᱟ ᱢᱤᱭᱩᱡᱤᱠ ᱤᱫᱤ ᱠᱟᱛᱮ ᱨᱮᱱᱟᱜ ᱦᱚᱸ ᱟᱹᱰᱤ ᱜᱟᱱ ᱱᱤᱛᱚᱜ ᱞᱟᱹᱠᱛᱤ ᱢᱮᱱᱟᱜᱼᱟ᱾ ᱥᱩᱫᱷᱩ ᱵᱷᱚᱵᱤᱥᱥᱚᱛ ᱫᱚ ᱵᱟᱝ, ᱞᱟᱹᱠᱛᱤ ᱢᱮᱱᱟᱜᱼᱟ᱾ ᱞᱟᱹᱠᱛᱤ ᱢᱮᱱᱟᱜᱼᱟ᱾ ᱛᱟᱦᱚᱞᱮ ᱡᱚᱠᱷᱚᱱ ᱜᱮ ᱚᱱᱟᱛᱮ ᱯᱟᱲᱦᱟᱣ ᱠᱟᱛᱮ ᱢᱤᱫᱴᱟᱝ ᱨᱤᱥᱟᱨᱪ ᱠᱟᱛᱮ ᱢᱤᱫᱴᱟᱝ ᱛᱷᱤᱥᱤᱥ ᱵᱚᱱ ᱢᱟᱱᱮ ᱨᱮᱰᱤᱭᱟ, ᱚᱱᱟ ᱡᱚᱠᱷᱚᱱ ᱜᱮ ᱟᱵᱚ ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚ ᱯᱟᱲᱦᱟᱜ ᱟᱠᱚ, ᱛᱟᱦᱚᱞᱮ ᱵᱟᱹᱭ ᱵᱟᱹᱭ ᱛᱮ ᱟᱵᱚᱣᱟᱜ ᱰᱮᱵᱷᱞᱚᱯ ᱞᱟᱹᱭ ᱵᱤᱱ ᱢᱤᱭᱩᱡᱤᱠ ᱞᱟᱭᱤᱱ ᱨᱮ ᱮᱦᱚᱵ ᱮᱱᱟ᱾ ᱮᱠᱡᱮᱠᱴᱞᱤ᱾ ᱤᱱᱟᱹ ᱢᱤᱫᱴᱟᱝ ᱢᱟᱱᱮ ᱮᱠᱫᱚᱢ ᱤᱭᱟᱹ ᱥᱮᱫ ᱛᱮ ᱱᱤᱛᱚᱜ ᱦᱚᱭᱛᱳ ᱦᱩᱭ ᱫᱟᱲᱮᱭᱟᱜᱼᱟ, ᱡᱟᱦᱟᱸ ᱛᱤᱱᱟᱹᱜ ᱜᱮ ᱦᱟᱲᱟᱢ ᱦᱟᱯᱲᱟᱢ ᱠᱚ ᱥᱮ ᱠᱤᱪᱷᱩ ᱟᱵᱚᱨᱮᱱ ᱚᱱᱠᱟᱱ ᱜᱩᱨᱩ ᱠᱚ ᱢᱮᱱᱟᱜ ᱠᱚᱣᱟ, ᱮᱱᱮᱡ ᱨᱩ ᱚᱨᱚᱝ ᱜᱩᱨᱩ ᱠᱚ, ᱩᱱᱠᱩ ᱴᱷᱮᱱ ᱠᱷᱚᱱ ᱵᱚᱱ ᱛᱩᱢᱟᱹᱞ, ᱚᱱᱟ ᱱᱟᱯᱟᱭ ᱠᱟᱱ ᱜᱮᱭᱟ᱾ ᱦᱮᱸ, ᱦᱮᱸ᱾ ᱥᱟᱶᱛᱮ ᱡᱚᱠᱷᱚᱱ ᱜᱮ ᱨᱤᱥᱟᱨᱪ, ᱚᱱᱟ ᱨᱮ ᱵᱷᱮᱞᱩ ᱛᱮᱭᱟᱨᱚᱜᱼᱟ, ᱤᱱᱴᱟᱨᱱᱮᱥᱱᱟᱞ ᱞᱮᱵᱮᱞ ᱨᱮᱦᱚᱸ ᱵᱷᱮᱞᱩ ᱛᱮᱭᱟᱨᱚᱜᱼᱟ᱾ ᱮᱠᱫᱚᱢ᱾ ᱱᱚᱜᱼᱚ ᱱᱟ ᱢᱤᱫᱴᱟᱝ ᱢᱮᱱᱟᱜᱼᱟ, ᱡᱟᱦᱟᱸ ᱵᱚᱱ ᱞᱟᱹᱭᱟ ᱮᱰᱩᱠᱮᱥᱚᱱ ᱞᱮᱵᱮᱞ ᱛᱮ, ᱢᱟᱱᱮ ᱢᱤᱭᱩᱡᱤᱠ ᱥᱮᱫ ᱛᱮ ᱯᱟᱲᱦᱟᱣ ᱞᱮᱱᱠᱷᱟᱱ ᱱᱚᱜᱼᱚ ᱱᱟ ᱠᱚ ᱠᱟᱹᱢᱤ ᱢᱮᱱᱟᱜ ᱛᱟᱵᱚᱱᱟ, ᱥᱟᱶᱛᱮ ᱠᱟᱹᱢᱤ ᱢᱮᱱᱟᱜᱼᱟ ᱢᱟᱱᱮ ᱰᱤᱢᱟᱱᱰ ᱢᱮᱱᱟᱜᱼᱟ, ᱰᱤᱢᱟᱱᱰ ᱢᱮᱱᱟᱜᱼᱟ ᱢᱟᱱᱮ ᱵᱷᱮᱞᱩ ᱢᱮᱱᱟᱜᱼᱟ, ᱵᱷᱮᱞᱩ ᱢᱮᱱᱟᱜᱼᱟ᱾ ᱵᱷᱮᱞᱩ ᱢᱮᱱᱟᱜᱼᱟ ᱢᱟᱱᱮ ᱚᱱᱟ ᱨᱮ ᱵᱷᱚᱵᱤᱥᱥᱚᱛ ᱢᱮᱱᱟᱜᱼᱟ᱾ ᱮᱠᱫᱚᱢ, ᱮᱠᱫᱚᱢ᱾ ᱱᱚᱣᱟ ᱢᱤᱫᱴᱟᱝ ᱥᱮᱫ ᱛᱮ ᱞᱟᱹᱭ ᱜᱟᱱᱚᱜᱼᱟ᱾ ᱵᱟᱥ, ᱱᱚᱣᱟ ᱢᱤᱫᱴᱟᱝ ᱞᱟᱜᱟᱣᱮᱱᱟ ᱮᱰᱩᱠᱮᱥᱚᱱ ᱛᱮ, ᱟᱨ ᱚᱱᱟ ᱞᱟᱦᱟᱨᱮ ᱡᱟᱦᱟᱸ ᱛᱮᱞᱤᱧ ᱮᱢ ᱠᱮᱜᱼᱟ, ᱚᱱᱟ ᱫᱚ ᱦᱩᱭᱩᱜ ᱠᱟᱱᱟ ᱵᱟᱥᱛᱚᱵ ᱨᱮ ᱟᱵᱚ ᱢᱤᱭᱩᱡᱤᱠ ᱨᱮᱱᱟᱜ ᱵᱷᱚᱵᱤᱥᱥᱚᱛ ᱪᱮᱫ ᱠᱟᱱᱟ, ᱤᱱᱟᱹ᱾ ᱦᱮᱸ᱾ ᱟᱨ ᱮᱱᱥᱟᱨ ᱫᱚ ᱟᱨᱦᱚᱸ ᱟᱹᱰᱤ ᱜᱟᱱ ᱜᱮ ᱱᱟᱦᱟᱜ ᱢᱮᱱᱟᱜᱼᱟ, ᱢᱟ ᱱᱮᱠᱥᱴ ᱠᱚᱥᱪᱮᱱ ᱠᱚ ᱦᱟᱸᱜ ᱠᱩᱞᱤᱧ, ᱡᱩᱫᱤ ᱠᱷᱟᱱ ᱱᱟᱦᱟᱜ ᱩᱰᱩᱠ ᱠᱷᱟᱱ ᱚᱱᱟ ᱦᱟᱸᱜ ᱵᱚᱱ ᱞᱟᱹᱭᱟ᱾ ᱟᱪᱪᱷᱟ, ᱟᱪᱪᱷᱟ᱾ ᱟᱪᱪᱷᱟ, ᱱᱚᱣᱟ ᱫᱚ ᱢᱟᱱᱮ ᱤᱧᱟᱹᱜ ᱯᱟᱨᱥᱚᱱᱟᱞ ᱢᱤᱫᱴᱟᱝ ᱠᱚᱥᱪᱮᱱ ᱠᱟᱱᱟ, ᱦᱮᱸ ᱥᱮ? ᱞᱟᱹᱭ ᱦᱚᱸ ᱥᱟᱱᱟᱧ ᱠᱟᱱᱟ ᱟᱨ ᱵᱟᱝ ᱞᱟᱹᱭ ᱠᱟᱛᱮ ᱦᱚᱸ ᱵᱟᱹᱧ ᱛᱟᱦᱮᱸ ᱫᱟᱲᱮᱭᱟᱜ ᱠᱟᱱᱟ᱾ ᱛᱚ ᱞᱟᱹᱭ ᱠᱟᱜ ᱜᱤᱧ ᱟᱨᱠᱤ᱾ ᱟᱪᱪᱷᱟ, ᱟᱪᱪᱷᱟ᱾ ᱛᱚ ᱚᱱᱟ ᱞᱟᱦᱟᱨᱮ ᱢᱟᱱᱮ ᱡᱩᱫᱤ ᱵᱷᱩᱞ ᱛᱟᱦᱮᱱ ᱠᱷᱟᱱ ᱚᱱᱟ ᱫᱚ ᱤᱠᱟᱹᱧ ᱠᱷᱚᱡᱚᱜ ᱠᱟᱱᱟ ᱟᱨᱠᱤ ᱞᱟᱦᱟ ᱠᱷᱚᱱᱟᱜ ᱜᱮ᱾ ᱠᱟᱛᱷᱟ ᱫᱚ ᱦᱩᱭᱩᱜ ᱠᱟᱱᱟ, ᱢᱟᱱᱮ ᱱᱚᱣᱟ ᱫᱚ ᱤᱧᱟᱹᱜ ᱜᱮ, ᱤᱧ ᱢᱚᱱᱮᱭᱮᱫᱟ, ᱤᱧ ᱢᱚᱱᱮᱭᱮᱫ ᱠᱟᱱᱟ ᱤᱧ ᱞᱮᱠᱟ ᱟᱨᱦᱚᱸ ᱢᱟᱱᱮ ᱚᱱᱠᱟ ᱟᱹᱰᱤ ᱦᱚᱲ ᱜᱮᱠᱚ ᱩᱭᱦᱟᱹᱨᱟ ᱡᱮ ᱦᱩᱭᱩᱜ ᱠᱟᱱᱟ ᱥᱤᱝᱨᱟᱹᱭ ᱜᱚᱢᱠᱮ ᱵᱟᱨᱟᱵᱟᱨᱤ ᱫᱚ ᱦᱚᱭᱛᱳ ᱵᱟᱵᱚᱱ ᱦᱩᱭ ᱫᱟᱲᱮᱭᱟᱜᱼᱟ, ᱚᱱᱟ ᱫᱚ ᱚᱠᱚᱭ ᱦᱚᱸ ᱵᱟᱠᱚ ᱦᱩᱭ ᱫᱟᱲᱮᱭᱟᱜᱼᱟ, ᱚᱱᱟ ᱫᱚᱧ ᱵᱟᱲᱟᱭᱟ᱾ ᱠᱤᱱᱛᱩ ᱥᱤᱝᱨᱟᱹᱭ ᱜᱚᱢᱠᱮ ᱠᱷᱚᱱᱟᱜ ᱡᱩᱫᱤ ᱢᱤᱫ ᱥᱴᱮᱡᱽ ᱞᱟᱛᱟᱨ ᱟᱨᱠᱤ, ᱩᱱᱟᱹᱜ ᱫᱷᱟᱹᱵᱤᱡ ᱯᱳᱣᱪᱷᱟᱣ ᱛᱮ ᱪᱮᱫ ᱪᱮᱫ ᱠᱚᱨᱟᱣ ᱞᱟᱜᱟᱣ ᱞᱮᱭᱟ ᱟᱨᱠᱤ, ᱦᱮᱸ ᱥᱮ? ᱚᱱᱟ ᱡᱩᱫᱤ ᱠᱟᱹᱴᱤᱡ ᱞᱟᱹᱭ ᱦᱩᱭ ᱠᱚᱜᱼᱟ, ᱟᱹᱰᱤ ᱵᱷᱟᱜᱮ ᱠᱚᱜᱼᱟ ᱟᱨᱠᱤ᱾ ᱱᱚᱣᱟ ᱟᱹᱰᱤ ᱠᱚᱴᱷᱤᱱ ᱠᱚᱥᱪᱮᱱ ᱠᱟᱱᱟ᱾ ᱟᱫᱚ ᱡᱟᱜᱮ ᱟᱵᱚᱨᱮᱱ ᱚᱰᱤᱭᱮᱱᱥ ᱠᱚᱧ ᱞᱟᱹᱭ ᱟᱠᱚᱣᱟ, ᱤᱧ ᱫᱚ ᱢᱚᱱᱮ ᱵᱷᱤᱛᱤᱨ ᱨᱮ ᱛᱤᱥ ᱦᱚᱸ ᱚᱱᱟ ᱫᱚ ᱵᱟᱹᱧ ᱵᱩᱡᱷᱟᱹᱣ ᱠᱟᱜᱼᱟ, ᱤᱧᱟᱹᱜ ᱯᱚᱡᱤᱥᱚᱱ ᱚᱠᱟ ᱠᱟᱱᱟ᱾ ᱛᱚ ᱡᱟᱦᱟᱸ ᱡᱟᱦᱟᱸ ᱜᱮ ᱟᱵᱚᱨᱮᱱ ᱵᱷᱟᱹᱜᱤ ᱵᱷᱟᱹᱜᱤ ᱦᱚᱲ ᱥᱟᱞᱟᱜ ᱢᱮᱥᱟ ᱠᱟᱛᱮ ᱥᱮ ᱩᱱᱠᱩ ᱠᱚᱨᱮ ᱠᱷᱚᱱᱟᱜ ᱜᱮᱭᱟᱱ ᱠᱚ ᱧᱟᱢ ᱠᱟᱛᱮ, ᱥᱮ ᱵᱟᱝᱠᱷᱟᱱ ᱟᱵᱚᱨᱮᱱ ᱢᱚᱦᱟᱯᱩᱨᱩᱥ ᱠᱚ, ᱵᱟᱝᱠᱷᱟᱱ ᱡᱚᱛᱚ ᱨᱮᱱ ᱡᱟᱦᱟᱸ ᱵᱷᱟᱹᱜᱤ ᱵᱷᱟᱹᱜᱤ, ᱩᱱᱠᱩ ᱠᱚᱣᱟᱜ ᱡᱟᱦᱟᱸ ᱦᱚᱨ ᱫᱤᱥᱟᱹ ᱠᱚ ᱧᱮᱞ ᱠᱟᱛᱮ ᱜᱮ ᱠᱟᱹᱢᱤ ᱤᱫᱤ ᱨᱮᱱᱟᱜ ᱠᱩᱨᱩᱢᱩᱴᱩ ᱛᱟᱦᱮᱱ ᱠᱟᱱᱟ᱾ ᱦᱚᱭᱛᱳ ᱵᱷᱩᱞ ᱵᱷᱨᱟᱱᱛᱤ ᱦᱩᱭᱩᱜ ᱜᱮ ᱪᱚᱝ᱾ ᱦᱮᱸ᱾ ᱟᱫᱚ ᱚᱱᱮ ᱚᱱᱠᱟ ᱛᱟᱞᱟᱛᱮ ᱡᱟᱦᱟᱸ ᱜᱮ ᱱᱟᱦᱟᱜ ᱡᱟᱭᱜᱟ ᱦᱮᱡ ᱟᱠᱟᱱᱟ, ᱤᱧ ᱫᱚ ᱵᱟᱹᱧ ᱵᱟᱲᱟᱭᱟ ᱚᱠᱟ ᱯᱚᱡᱤᱥᱚᱱ ᱠᱟᱱᱟ, ᱡᱚᱛᱚ ᱦᱚᱲ ᱚᱱᱟ ᱫᱚ ᱫᱤᱥᱚᱢ ᱦᱚᱲ ᱠᱚ ᱵᱟᱲᱟᱭᱟ ᱥᱮ ᱟᱵᱚᱨᱮᱱ ᱥᱟᱱᱟᱢ ᱠᱚ ᱦᱚᱲ ᱠᱚ ᱵᱤᱪᱟᱹᱨᱟ᱾ ᱛᱚᱵᱮ ᱮᱱ ᱨᱮᱦᱚᱸ ᱢᱤᱫᱴᱟᱝ ᱠᱟᱛᱷᱟ ᱞᱟᱹᱭ ᱜᱟᱱᱚᱜᱼᱟ, ᱡᱩᱫᱤ ᱤᱧ ᱢᱤᱫᱴᱟᱝ ᱡᱟᱦᱟᱸ ᱛᱤᱱᱟᱹᱜ ᱨᱮᱦᱚᱸ, ᱡᱟᱦᱟᱸ ᱡᱟᱭᱜᱟ ᱨᱮᱜᱮ ᱢᱤᱱᱟᱹᱧ ᱨᱮᱦᱚᱸ, ᱟᱫᱚ ᱱᱮᱰᱮ ᱫᱷᱟᱹᱵᱤᱡ ᱦᱤᱡᱩᱜ ᱞᱟᱹᱜᱤᱫ ᱛᱮ ᱟᱨᱠᱤ ᱡᱟᱦᱟᱸ ᱡᱟᱦᱟᱸ ᱪᱤᱠᱟᱹ ᱨᱮᱱᱟᱜ ᱫᱚ ᱱᱚᱣᱟ ᱠᱟᱱᱟ᱾ ᱯᱩᱭᱞᱩ ᱠᱟᱛᱷᱟ ᱢᱟ ᱤᱧ ᱱᱚᱣᱟᱧ ᱢᱮᱱᱟ, ᱡᱷᱚᱛᱚ ᱠᱷᱚᱱᱟᱜ ᱯᱩᱭᱞᱩ ᱤᱧ ᱡᱩᱫᱤ ᱦᱚᱸ ᱛᱟᱭᱚᱢ ᱛᱤᱧ ᱵᱟᱰᱟᱭ ᱠᱟᱜᱼᱟ ᱤᱧ ᱫᱚ ᱚᱱᱟ ᱠᱚ ᱱᱚᱞᱮᱡᱽ ᱫᱚ, ᱚᱱᱟ ᱫᱚ ᱦᱩᱭᱩᱜ ᱠᱟᱱᱟ, ᱱᱤᱛᱚᱜ ᱪᱤᱠᱟᱹᱜ ᱠᱟᱱᱟ, ᱢᱤᱫᱴᱟᱝ ᱯᱨᱚᱵᱞᱮᱢ ᱧᱮᱞᱚᱜ ᱠᱟᱱᱟ ᱟᱵᱚᱨᱮᱱ ᱯᱟᱹᱴᱷᱩᱣᱟᱹ ᱠᱚᱴᱷᱮᱱ ᱥᱮ ᱵᱟᱝᱠᱷᱟᱱ ᱡᱩᱣᱟᱹᱱ ᱠᱚᱴᱷᱮᱱ, ᱦᱳᱭ, ᱢᱟᱱᱮ ᱪᱮᱫ ᱠᱚ ᱱᱚᱣᱟ ᱮᱠᱟᱰᱮᱢᱤᱠ ᱮᱰᱩᱠᱮᱥᱚᱱ ᱛᱮᱫᱚ ᱵᱷᱟᱹᱜᱤ ᱠᱚ ᱥᱟᱠᱥᱮᱥᱮᱫ ᱜᱮᱭᱟ, ᱵᱟᱝ ᱫᱚ? ᱛᱮ ᱞᱟᱭᱤᱯᱷ ᱦᱚᱸᱵᱚᱱ ᱵᱮᱱᱟᱣᱮᱫ ᱜᱮᱭᱟ, ᱵᱷᱟᱹᱜᱤ ᱯᱩᱭᱥᱟᱹ ᱦᱚᱸᱵᱚᱱ ᱠᱟᱢᱟᱣᱮᱫ ᱜᱮᱭᱟ, ᱥᱚᱢᱟᱡᱽ ᱨᱮ ᱢᱤᱫᱴᱮᱱ ᱡᱟᱭᱜᱟ ᱦᱚᱸᱵᱚᱱ ᱵᱮᱱᱟᱣᱮᱫ ᱜᱮᱭᱟ᱾ ᱢᱮᱱᱠᱷᱟᱱ ᱚᱵᱷᱟᱵᱽ ᱢᱤᱫᱴᱟᱝ ᱛᱟᱦᱮᱱ ᱠᱟᱱᱟ ᱡᱮ ᱤᱧ ᱡᱮ ᱠᱷᱩᱫ ᱥᱟᱱᱛᱟᱲ ᱠᱟᱹᱱᱟᱹᱧ, ᱥᱟᱹᱨᱤᱜᱮ ᱡᱮ ᱤᱧ ᱥᱚᱨᱮᱥᱟ, ᱥᱟᱹᱨᱤᱜᱮ ᱡᱮ ᱟᱵᱚᱣᱟᱜ ᱤᱛᱤᱦᱟᱥ ᱨᱮ ᱟᱵᱚᱣᱟᱜ ᱛᱤᱱᱟᱹᱜ ᱫᱟᱜᱽ ᱮ ᱴᱟᱱᱟᱣ ᱟᱠᱟᱫᱼᱟ, ᱱᱚᱜᱼᱚ ᱱᱚᱣᱟ ᱤᱫᱤ ᱠᱟᱛᱮ ᱫᱚ ᱟᱹᱰᱤᱜᱟᱱ ᱡᱩᱣᱟᱹᱱ ᱜᱮ ᱱᱚᱣᱟ ᱠᱚ ᱵᱟᱠᱚ ᱵᱟᱰᱟᱭᱮᱫ ᱛᱮ ᱟᱵᱚ ᱵᱷᱤᱛᱤᱨ ᱨᱮ ᱚᱱᱟ ᱠᱮᱴᱮᱡ, ᱢᱟᱡᱽ ᱠᱮᱴᱮᱡ ᱴᱟᱜ ᱫᱚ ᱠᱟᱹᱴᱤᱡ ᱠᱚᱢ ᱧᱮᱞᱚᱜ ᱠᱟᱱᱟ᱾ ᱟᱪᱪᱷᱟ, ᱟᱪᱪᱷᱟ᱾ ᱢᱟᱱᱮ ᱡᱟᱦᱟᱸ ᱱᱚᱣᱟ ᱫᱚ ᱮᱠᱫᱚᱢ ᱥᱟᱹᱨᱤ ᱠᱟᱛᱷᱟ᱾ ᱥᱟᱹᱨᱤ ᱠᱟᱛᱷᱟ ᱥᱮ? ᱮᱠᱫᱚᱢ᱾ ᱦᱚᱭᱛᱳ ᱤᱧ ᱢᱟᱨᱟᱝ ᱚᱯᱷᱤᱥᱟᱨ ᱤᱧ ᱵᱮᱱᱟᱣ ᱟᱠᱟᱱᱟ, ᱛᱟᱦᱚᱞᱮ ᱚᱯᱷᱤᱥᱟᱨ ᱞᱮᱠᱟᱛᱮ ᱤᱧ ᱫᱚ ᱢᱟᱨᱠᱮᱴ ᱨᱮ, ᱢᱟᱱᱮ, ᱡᱚᱛᱚ ᱦᱚᱲ ᱴᱷᱮᱱ ᱤᱭᱟᱹ ᱫᱚᱧ ᱫᱮᱠᱷᱟᱣᱮᱫ, ᱢᱮᱱᱠᱷᱟᱱ ᱤᱧᱟᱹᱜ ᱱᱟᱜᱟᱢ ᱫᱚ ᱦᱟᱸᱜ ᱠᱚᱢ ᱤᱧ ᱵᱟᱰᱟᱭ᱾ ᱛᱟᱦᱚᱞᱮ ᱚᱱᱟ ᱚᱠᱟ ᱵᱟᱹᱪᱩᱜ, ᱵᱟᱝ ᱛᱮᱭᱟᱨᱚᱜ ᱠᱟᱱ ᱫᱚ, ᱚᱱᱟᱜᱮ ᱠᱟᱹᱴᱤᱡ, ᱢᱟᱱᱮ, ᱚᱱᱟᱜᱮ ᱢᱤᱫᱴᱟᱝ ᱟᱱᱟᱴᱮ ᱛᱮᱭᱟᱨᱮᱜᱼᱟ ᱥᱚᱢᱟᱡᱽ ᱨᱮ, ᱟᱵᱚᱣᱟᱜ ᱥᱚᱢᱟᱡᱽ ᱞᱟᱹᱜᱤᱫ ᱛᱮ᱾ ᱦᱮᱸ᱾ ᱟᱫᱚ ᱚᱱᱟ ᱫᱚ ᱱᱚᱣᱟ ᱠᱷᱟᱹᱛᱤᱨ ᱤᱧ ᱢᱮᱱ ᱠᱮᱜᱼᱟ, ᱯᱩᱭᱞᱩ ᱠᱟᱛᱷᱟ ᱫᱚ ᱞᱟᱹᱠᱛᱤ ᱠᱟᱱᱟ, ᱟᱵᱚ ᱡᱮ ᱥᱟᱱᱛᱟᱲ ᱠᱟᱱᱟ ᱵᱚᱱ, ᱟᱵᱚᱣᱟᱜ ᱱᱟᱜᱟᱢ ᱤᱫᱤ ᱠᱟᱛᱮ ᱛᱤᱱᱟᱹᱜ ᱡᱟᱹᱥᱛᱤᱢ ᱵᱟᱰᱟᱭ ᱠᱟᱜᱼᱟ, ᱩᱱᱟᱹᱜ ᱡᱟᱹᱥᱛᱤ ᱵᱷᱤᱛᱤᱨ ᱠᱷᱚᱱᱟᱜ ᱠᱮᱴᱮᱡ ᱮᱢ ᱟᱹᱭᱠᱟᱹᱣᱟ᱾ ᱤᱱᱟᱹ ᱛᱟᱭᱚᱢ ᱟᱢ ᱚᱠᱟ ᱜᱮᱢ ᱯᱨᱚᱯᱷᱮᱥᱚᱱ ᱮᱢ ᱠᱟᱹᱢᱤᱭᱮᱫ, ᱢᱤᱭᱩᱡᱤᱠ ᱤᱧ ᱠᱟᱹᱢᱤᱭᱮᱫ, ᱮᱱᱮᱡᱮᱫ ᱤᱧ, ᱥᱮᱨᱮᱧᱮᱫ ᱤᱧ, ᱥᱮ ᱵᱟᱝᱠᱷᱟᱱ ᱮᱰᱩᱠᱮᱥᱚᱱ ᱞᱮᱵᱮᱞ, ᱡᱟᱦᱟᱱ ᱞᱟᱭᱤᱱ ᱨᱮᱜᱮ ᱪᱟᱞᱟᱜ ᱢᱮ, ᱟᱢ ᱧᱮᱞᱟᱢ, ᱚᱱᱟ ᱦᱤᱥᱟᱹᱵ ᱛᱮᱢ ᱛᱟᱲᱟᱢᱟ, ᱚᱱᱟ ᱦᱤᱥᱟᱹᱵ ᱛᱮᱢ ᱞᱟᱦᱟ ᱪᱟᱞᱟᱜᱼᱟ᱾ ᱛᱚ ᱚᱱᱟ ᱢᱤᱫᱴᱟᱝ ᱯᱩᱭᱞᱩ ᱯᱚᱭᱮᱱᱴ ᱠᱟᱱᱟ᱾ ᱯᱩᱭᱞᱩ ᱦᱩᱭᱩᱜ ᱠᱟᱱᱟ, ᱟᱢ ᱥᱟᱱᱛᱟᱲ ᱥᱟᱹᱨᱤ ᱥᱟᱹᱨᱤ ᱜᱮ ᱤᱧ ᱥᱟᱱᱛᱟᱲ ᱠᱟᱛᱮ ᱜᱚᱨᱚᱵᱽ ᱚᱠᱟ ᱵᱚᱱ ᱞᱟᱹᱭ ᱜᱮᱭᱟ, ᱥᱟᱹᱨᱤ ᱥᱟᱹᱨᱤ ᱜᱮ ᱜᱚᱨᱚᱵᱽ ᱮᱢ ᱵᱩᱡᱷᱟᱹᱣᱟ, ᱥᱟᱹᱨᱤ ᱥᱟᱹᱨᱤ ᱜᱮ ᱟᱵᱚ ᱵᱚᱱ ᱢᱚᱦᱟᱱᱟ, ᱱᱚᱣᱟ ᱵᱩᱡᱷᱟᱹᱣ ᱠᱟᱛᱮ ᱯᱩᱭᱞᱩ ᱟᱢ ᱠᱟᱹᱢᱤ ᱮᱦᱚᱵ ᱦᱩᱭᱩᱜ ᱛᱟᱢᱟ᱾ ᱱᱚᱣᱟ ᱯᱩᱭᱞᱩ ᱠᱟᱱᱟ᱾ ᱥᱮᱠᱮᱱᱰ ᱡᱟᱦᱟᱸ ᱦᱩᱭᱱᱟ, ᱡᱟᱦᱟᱱ ᱡᱤᱱᱤᱥ ᱪᱮᱛᱟᱱ ᱨᱮᱜᱮ ᱱᱤᱛᱚᱜ ᱢᱟ ᱮᱰᱩᱠᱮᱥᱚᱱ ᱨᱮ ᱟᱹᱰᱤᱜᱟᱱ ᱢᱟᱫᱽᱫᱷᱚᱢ ᱡᱟᱹᱨᱤᱭᱟᱹ ᱩᱰᱩᱠ ᱦᱩᱭ ᱟᱠᱟᱱ ᱜᱮᱭᱟ᱾ ᱟᱨ ᱢᱤᱫᱴᱟᱝ ᱥᱚᱢᱚᱭ ᱫᱚ ᱩᱱᱟᱹᱜ ᱵᱟᱝ ᱛᱟᱦᱮᱸ ᱠᱟᱱᱟ, ᱮᱱ ᱨᱮᱦᱚᱸ ᱟᱹᱰᱤᱜᱟᱱ ᱦᱚᱲ, ᱟᱞᱮ ᱠᱚᱦᱚᱸ ᱵᱟᱠᱷᱟᱱ ᱟᱨᱦᱚᱸ ᱟᱭᱢᱟ ᱦᱚᱲ ᱠᱚᱜᱮ, ᱢᱟᱱᱮ, ᱤᱱᱯᱷᱚᱨᱢᱮᱥᱚᱱ ᱧᱟᱢ ᱨᱮᱱᱟᱜ ᱡᱟᱭᱜᱟ ᱵᱟᱹᱪᱩᱜᱼᱟ, ᱟᱨᱦᱚᱸ ᱤᱱᱯᱷᱚᱨᱢᱮᱥᱚᱱ ᱵᱚᱱ ᱯᱟᱸᱡᱟ ᱩᱰᱩᱠ ᱟᱠᱟᱫᱼᱟ᱾ ᱟᱨ ᱱᱤᱛᱚᱜ ᱢᱟ ᱛᱤ ᱵᱷᱤᱛᱤᱨ ᱨᱮᱜᱮ ᱵᱚᱱ ᱯᱟᱸᱡᱟ ᱞᱮᱠᱷᱟᱱ ᱟᱹᱰᱤ ᱠᱤᱪᱷᱩ ᱤᱱᱯᱷᱚᱨᱢᱮᱥᱚᱱ ᱵᱚᱱ ᱧᱟᱢᱟ᱾ ᱡᱩᱫᱤ ᱵᱤᱱᱟᱹ ᱮᱰᱩᱠᱮᱥᱚᱱ ᱛᱮ ᱡᱩᱫᱤ ᱵᱚᱱ ᱪᱮᱫᱚᱜ, ᱚᱱᱠᱟ ᱛᱮᱦᱚᱸ ᱨᱟᱥᱛᱟ ᱢᱮᱱᱟᱜ ᱜᱮᱭᱟ, ᱯᱞᱟᱥ ᱯᱟᱲᱦᱟᱣ ᱨᱮᱱᱟᱜ ᱨᱟᱥᱛᱟ ᱛᱮᱦᱚᱸ ᱢᱟ ᱢᱮᱱᱟᱜ ᱜᱮ᱾ ᱮᱠᱫᱚᱢ, ᱮᱠᱫᱚᱢ᱾ ᱛᱚ ᱚᱱᱟ ᱞᱮᱠᱟᱛᱮ ᱚᱠᱚᱭ ᱚᱠᱟ ᱯᱨᱚᱯᱷᱮᱥᱚᱱ ᱛᱮ ᱥᱩᱫᱷᱩ ᱪᱤᱱᱦᱟᱹᱣ ᱠᱟᱛᱮ ᱞᱟᱦᱟ ᱪᱟᱞᱟᱜ ᱫᱚᱨᱠᱟᱨ, ᱡᱮ ᱱᱚᱣᱟ ᱫᱚ ᱵᱟᱝ ᱠᱟᱱᱟ ᱡᱮ ᱫᱷᱚᱨᱚ ᱤᱧ ᱢᱤᱭᱩᱡᱤᱠ ᱥᱮᱨᱮᱧ ᱥᱮᱨᱮᱧ ᱞᱟᱦᱟ ᱟᱠᱟᱱᱟ ᱢᱮᱱᱛᱮ ᱡᱚᱛᱚ ᱤᱧ ᱠᱩᱥᱤᱭᱟᱜ ᱟᱹᱧ ᱢᱮᱱᱛᱮ ᱚᱱᱟ ᱛᱮᱜᱤᱧ ᱪᱟᱞᱟᱜᱼᱟ, ᱱᱚᱣᱟ ᱦᱚᱸ ᱱᱟᱦᱟᱜ ᱵᱟᱝ ᱠᱟᱱᱟ᱾ ᱠᱟᱨᱚᱱ ᱤᱧ ᱵᱷᱤᱛᱤᱨ ᱨᱮ ᱚᱠᱟ ᱜᱩᱱ ᱪᱚ ᱩᱠᱩ ᱢᱮᱱᱟᱜ, ᱚᱱᱟ ᱤᱧ ᱪᱤᱱᱦᱟᱹᱣ ᱦᱩᱭᱟᱹᱧ ᱠᱟᱱᱟ᱾ ᱪᱤᱱᱦᱟᱹᱣ ᱦᱩᱭ ᱠᱟᱛᱮ ᱛᱚᱵᱮ ᱛᱚ ᱚᱱᱟ ᱞᱟᱭᱤᱱ ᱛᱮ ᱡᱟᱹᱥᱛᱤ ᱧᱚᱜ ᱞᱟᱥᱮᱨᱚᱜ ᱟᱹᱧ᱾ ᱤᱱᱟᱹ᱾ ᱟᱫᱚ ᱤᱱᱟᱹ ᱢᱤᱫᱴᱟᱝ ᱠᱟᱛᱷᱟ᱾ ᱟᱨ ᱦᱩᱭᱩᱜ ᱠᱟᱱᱟ ᱡᱮ ᱢᱤᱭᱩᱡᱤᱠ ᱞᱟᱭᱤᱱ ᱨᱮ ᱵᱟ ᱡᱟᱦᱟᱱ ᱞᱟᱭᱤᱱ ᱨᱮᱜᱮ, ᱱᱚᱣᱟ ᱵᱷᱤᱛᱤᱨ ᱢᱤᱭᱩᱡᱤᱠ ᱪᱮᱛᱟᱱ ᱨᱮᱵᱚᱱ ᱠᱟᱛᱷᱟᱭᱮᱜᱼᱟ, ᱡᱮ ᱪᱟᱞᱟᱜ ᱞᱟᱹᱜᱤᱫ ᱛᱮ ᱥᱟᱹᱨᱤ ᱫᱚ ᱥᱟᱹᱨᱤ ᱜᱮ ᱥᱴᱨᱟᱜᱟᱞ ᱫᱚ ᱟᱹᱰᱤ ᱛᱮᱫ ᱜᱮ ᱛᱟᱦᱮᱱᱟ ᱡᱚᱛᱚ ᱡᱟᱭᱜᱟ ᱨᱮᱜᱮ, ᱡᱩᱫᱤ ᱚᱱᱟ ᱞᱮᱵᱮᱞ ᱫᱷᱟᱹᱵᱤᱡ ᱡᱩᱫᱤ ᱵᱚᱱ ᱠᱷᱚᱡᱮᱜᱼᱟ᱾ ᱟᱨ ᱡᱟᱦᱟᱸᱭ ᱜᱮ ᱥᱴᱨᱟᱜᱟᱞ ᱨᱮ ᱫᱷᱟᱠᱠᱟ ᱠᱷᱚᱱᱟᱜ ᱚᱵᱷᱟᱨᱠᱟᱢ ᱵᱟᱭ ᱫᱟᱲᱮᱭᱟᱜ ᱠᱟᱱᱟ, ᱛᱟᱦᱚᱞᱮ ᱩᱱᱤ ᱫᱚ ᱠᱤᱪᱷᱩ ᱫᱤᱱᱮ ᱠᱚᱨᱟᱣᱮᱫ ᱛᱟᱦᱮᱱᱟ, ᱫᱩᱲᱩᱵ ᱜᱚᱫᱚᱜ ᱠᱟᱱᱟ, ᱵᱟᱝᱠᱷᱟᱱ ᱵᱷᱟᱜᱟᱣ ᱜᱚᱫᱚᱜ ᱠᱟᱱ ᱛᱟᱦᱮᱱᱟ, ᱱᱚᱣᱟ ᱛᱮᱫᱚ ᱵᱟᱝ ᱜᱟᱱᱚᱜᱼᱟ, ᱪᱚᱞᱚ ᱮᱴᱟᱜ ᱡᱟᱦᱟᱸ᱾ ᱦᱮᱸ, ᱚᱱᱟ ᱠᱷᱚᱱᱟᱜ ᱜᱮ ᱨᱩᱣᱟᱹᱲ ᱦᱤᱡᱩᱜ ᱨᱩᱣᱟᱹᱲ ᱦᱤᱡᱩᱜ ᱠᱟᱱᱟ᱾ ᱟᱫᱚ ᱚᱱᱟᱜᱮ ᱵᱟᱫᱷᱟ ᱫᱚ ᱛᱟᱦᱮᱱ ᱜᱮᱭᱟ᱾ ᱟᱨ ᱚᱱᱟ ᱵᱟᱫᱷᱟ ᱯᱟᱨᱚᱢ ᱨᱮᱱᱟᱜ ᱟᱢ ᱴᱷᱮᱱ ᱛᱤᱱᱟᱹᱜ ᱮᱱᱟᱨᱡᱤ ᱢᱮᱱᱟᱜᱼᱟ, ᱥᱮ ᱛᱤᱱᱟᱹᱜ ᱪᱮᱫ ᱞᱮᱠᱟᱛᱮᱢ ᱤᱭᱟᱹ ᱫᱟᱲᱮᱭᱟᱜᱼᱟ, ᱱᱚᱜᱼᱚ ᱱᱚᱣᱟ ᱠᱚ ᱢᱤᱫᱴᱟᱝ ᱡᱤᱱᱤᱥ ᱠᱟᱱᱟ᱾ ᱫᱚᱥᱟᱨ ᱠᱟᱛᱷᱟ ᱦᱩᱭᱱᱟ ᱟᱢ ᱴᱷᱮᱱ ᱚᱱᱩᱥᱟᱥᱚᱱᱴᱟᱜ, ᱟᱢ ᱪᱮᱛᱟᱱ ᱨᱮ ᱚᱱᱩᱥᱟᱥᱚᱱ, ᱡᱮ ᱟᱢ ᱡᱮ ᱥᱩᱫᱷᱩ ᱤᱧᱟᱹᱜ ᱯᱨᱚᱯᱷᱮᱥᱚᱱ ᱥᱮᱫ ᱛᱤᱧ ᱞᱟᱦᱟᱜ ᱠᱟᱱ ᱫᱚ ᱱᱚᱝᱠᱟ ᱦᱩᱭᱩᱜᱼᱟ, ᱠᱷᱩᱵ ᱧᱩᱛᱩᱢᱤᱧ ᱠᱟᱢᱟᱣ ᱠᱮᱫ, ᱟᱹᱰᱤ ᱢᱟᱨᱟᱝ ᱦᱚᱲᱤᱧ ᱵᱮᱱᱟᱣ ᱮᱱ᱾ ᱤᱧᱟᱹᱜ ᱵᱮᱠᱛᱤᱜᱚᱛᱚ, ᱤᱧ ᱛᱚ ᱱᱚᱣᱟᱧ ᱩᱭᱦᱟᱹᱨᱟ, ᱤᱧᱟᱹᱜ ᱵᱮᱠᱛᱤᱜᱚᱛᱚ ᱫᱚ ᱟᱹᱰᱤ ᱜᱟᱱ ᱥᱮᱱᱛᱮ ᱵᱷᱮᱸᱜᱟ ᱛᱮ ᱡᱩᱲᱟᱹᱣ ᱟᱠᱟᱱᱟ᱾ ᱛᱟᱦᱚᱞᱮ ᱚᱱᱟ ᱦᱚᱸ ᱱᱟᱦᱟᱜ ᱥᱟᱠᱥᱮᱥ ᱫᱚ ᱵᱟᱢ ᱢᱮᱱ ᱫᱟᱲᱮᱭᱟᱜ ᱠᱟᱱ ᱜᱮᱭᱟ᱾ ᱤᱧ ᱧᱮᱞᱚᱜ ᱠᱟᱹᱱᱟᱹᱧ ᱧᱩᱛᱩᱢ ᱫᱚ ᱟᱹᱰᱤ ᱜᱟᱱ ᱛᱤᱧ ᱢᱟᱨᱠᱮᱴ ᱨᱮ, ᱟᱹᱰᱤ ᱜᱟᱱ ᱦᱚᱲ ᱠᱚ ᱵᱷᱤᱭᱩᱡᱽ ᱢᱮᱱᱟᱜ ᱠᱚ ᱛᱤᱧᱟ, ᱠᱤ ᱵᱟᱝᱠᱷᱟᱱ ᱟᱹᱰᱤ ᱜᱟᱱ ᱠᱚ ᱯᱷᱚᱞᱳᱧ ᱜᱮᱭᱟ᱾ ᱡᱚᱠᱷᱚᱱ ᱤᱧᱟᱹᱜ ᱵᱮᱠᱜᱨᱟᱣᱩᱱᱰ ᱡᱚᱠᱷᱚᱱ ᱵᱟᱲᱟᱭ ᱠᱚ ᱪᱟᱞᱟᱜ ᱠᱟᱱᱟ, ᱧᱮᱞ ᱟᱠᱚ ᱟᱹᱰᱤ ᱜᱟᱱ ᱠᱟᱢᱛᱤ ᱛᱮᱠᱚ ᱦᱮᱡ ᱟᱠᱟᱱᱟ᱾ ᱛᱟᱦᱚᱞᱮ ᱚᱱᱮ ᱚᱱᱟ ᱠᱚᱫᱚ ᱱᱮᱜᱮᱴᱤᱵᱷ ᱮ ᱠᱟᱹᱢᱤᱭᱟ᱾ ᱤᱧ ᱵᱚᱨᱟᱵᱚᱨᱤᱧ ᱠᱷᱚᱡᱤᱧ ᱪᱮᱥᱴᱟ ᱟᱠᱟᱫᱼᱟ, ᱢᱟᱱᱮ ᱢᱤᱭᱩᱡᱤᱠ ᱥᱟᱶ ᱥᱟᱶᱛᱮ ᱤᱧᱟᱹᱜ ᱯᱟᱨᱥᱚᱱᱟᱞ ᱞᱟᱭᱤᱯᱷ ᱴᱟᱜ ᱦᱚᱸ, ᱢᱟᱱᱮ ᱡᱟᱛᱮ ᱚᱱᱠᱟ ᱜᱮ ᱱᱤᱴ ᱮᱱᱰ ᱠᱞᱤᱱ ᱛᱟᱦᱮᱱ ᱨᱮᱱᱟᱜ ᱠᱩᱨᱩᱢᱩᱴᱩ ᱟᱠᱟᱫ ᱟᱹᱧ᱾ ᱟᱹᱰᱤ ᱜᱟᱱ ᱵᱟᱝ ᱥᱚᱢᱵᱷᱚᱵ ᱠᱟᱱᱟ ᱱᱚᱝᱠᱟᱱ ᱡᱟᱭᱜᱟ ᱨᱮ ᱦᱮᱡ ᱠᱟᱛᱮ ᱟᱹᱰᱤ ᱨᱚᱠᱚᱢᱟᱜ ᱥᱮᱫ ᱛᱮ ᱡᱚᱲᱟᱣ ᱜᱮᱭᱟᱢ, ᱦᱚᱲᱮ ᱫᱟᱜᱮᱢ ᱜᱮᱭᱟ, ᱚᱱᱟ ᱠᱚ ᱛᱟᱦᱮᱱ ᱜᱮᱭᱟ, ᱚᱱᱟ ᱫᱚ ᱢᱟᱭᱱᱚᱨ ᱠᱮᱥ ᱠᱟᱱᱟ᱾ ᱢᱮᱱᱠᱷᱟᱱ ᱪᱮᱥᱴᱟᱴᱟᱜ ᱥᱚᱵ ᱥᱚᱢᱚᱭ ᱛᱟᱦᱮᱱ ᱛᱟᱢᱟ, ᱢᱟᱱᱮ ᱵᱮᱥ ᱛᱟᱦᱮᱱ ᱢᱟ, ᱟᱯᱱᱟᱨ ᱵᱮᱠᱜᱨᱟᱣᱩᱱᱰ ᱵᱮᱥ ᱛᱟᱦᱮᱱ ᱢᱟ᱾ ᱟᱨ ᱡᱚᱠᱷᱚᱱ ᱜᱮ ᱚᱱᱟ ᱵᱮᱥ ᱛᱟᱦᱮᱱᱟ, ᱧᱮᱞᱟᱢ ᱵᱟᱹᱭ ᱵᱟᱹᱭ ᱛᱮ ᱚᱱᱟ ᱵᱟᱠᱚ ᱞᱟᱹᱭᱟ, ᱥᱟᱦᱨᱩᱠ ᱠᱷᱟᱱᱟᱜ ᱢᱤᱫᱴᱮᱱ ᱰᱟᱭᱞᱚᱜ ᱢᱮᱱᱟᱜᱼᱟ, ᱟᱢ ᱡᱚᱠᱷᱚᱱ ᱡᱟᱦᱟᱱᱟᱜ ᱮᱢ ᱠᱩᱨᱩᱢᱩᱴᱩᱭᱟ, ᱧᱮᱞᱟᱢ ᱯᱩᱨᱟᱹ ᱫᱩᱱᱤᱭᱟᱹ ᱟᱢ ᱞᱟᱹᱜᱤᱫ ᱛᱮ ᱪᱷᱩᱴᱟᱹᱜᱼᱟᱭ᱾ ᱪᱷᱩᱴᱟᱹᱜᱼᱟᱭ᱾ ᱱᱚᱜᱼᱚ ᱱᱟ ᱫᱚ ᱤᱧ ᱦᱚᱸ ᱟᱛᱢᱟ ᱠᱷᱚᱱ ᱦᱚᱸᱧ ᱯᱷᱤᱞ ᱟᱠᱟᱫᱼᱟ, ᱢᱟᱱᱮ ᱵᱩᱡᱷᱟᱹᱣ ᱛᱤᱭᱳᱜ ᱟᱠᱟᱫᱟᱹᱧ ᱡᱮ ᱟᱢ ᱡᱚᱠᱷᱚᱱ ᱜᱮ ᱡᱟᱦᱟᱱᱟᱜ ᱮᱢ ᱠᱩᱨᱩᱢᱩᱴᱩᱭᱟ, ᱧᱮᱞᱟᱢ ᱡᱚᱠᱷᱚᱱ ᱡᱷᱚᱛᱚ ᱥᱟᱹᱨᱤ ᱥᱟᱹᱨᱤ ᱜᱮ ᱢᱚᱱᱮ ᱠᱷᱚᱱᱟᱜ ᱮᱢ ᱪᱷᱩᱴᱟᱹᱜᱼᱟ, ᱜᱚᱴᱟ ᱨᱮᱱᱟᱜ ᱜᱚᱲᱚ ᱥᱚᱯᱚᱦᱚᱫ ᱮᱢ ᱧᱟᱢᱟ᱾ ᱟᱨ ᱚᱱᱟ ᱡᱟᱛᱮ ᱠᱳᱱᱳ ᱫᱤᱱ ᱟᱞᱚᱢ ᱢᱤᱥ ᱤᱭᱩᱡᱟ, ᱧᱮᱞᱟᱢ ᱢᱤᱫᱴᱮᱱ ᱚᱱᱟ ᱩᱱ ᱥᱚᱢᱚᱭ ᱫᱚ ᱟᱢ ᱦᱤᱥᱟᱹᱵ ᱠᱚᱢ ᱦᱤᱲᱤᱧᱟ, ᱤᱧ ᱚᱠᱟ ᱡᱟᱭᱜᱟᱧ ᱛᱤᱭᱳᱜ ᱠᱟᱜᱼᱟ, ᱧᱮᱞᱟᱢ ᱤᱱᱟᱹ ᱛᱮᱫᱚ ᱟᱹᱰᱤ ᱪᱮᱛᱟᱱᱮᱢ ᱪᱟᱞᱟᱣ ᱟᱠᱟᱱᱟ᱾ ᱦᱮᱸ, ᱰᱮᱰᱤᱠᱮᱥᱚᱱ᱾ ᱰᱮᱰᱤᱠᱮᱥᱚᱱ ᱫᱚ ᱮᱠᱫᱚᱢ ᱜᱮ ᱞᱟᱹᱠᱛᱤ ᱠᱟᱱᱟ ᱡᱮᱠᱳᱱᱳ ᱠᱟᱹᱢᱤ ᱨᱮᱜᱮ, ᱦᱮᱸ ᱥᱮ? ᱱᱚᱜᱼᱚᱭ ᱢᱤᱭᱩᱡᱤᱠ ᱛᱟᱢ, ᱡᱮᱠᱳᱱᱳ ᱚᱞᱚᱜ ᱯᱟᱲᱦᱟᱣ ᱛᱟᱢ, ᱠᱤᱝᱵᱟ ᱟᱫᱟᱨᱥ ᱠᱳᱱᱳ ᱯᱷᱤᱞᱰ ᱨᱮ ᱡᱩᱫᱤ ᱡᱟᱦᱟᱸᱭ ᱡᱩᱫᱤ ᱪᱮᱛᱟᱱ ᱥᱮᱫ ᱨᱟᱠᱟᱵ ᱥᱟᱱᱟᱭᱮᱫ ᱵᱚᱱᱟ, ᱢᱟᱱᱮ ᱢᱮᱱ ᱫᱚ ᱦᱩᱭᱩᱜ ᱠᱟᱱᱟ ᱰᱮᱰᱤᱠᱮᱥᱚᱱ, ᱦᱮᱸ ᱥᱮ? ᱦᱚᱭᱛᱳ ᱟᱨ ᱢᱤᱫᱴᱟᱝ ᱥᱴᱮᱯ ᱯᱚᱨᱮ ᱜᱮ ᱦᱚᱭᱛᱳ ᱟᱢ ᱚᱱᱟ ᱡᱟᱭᱜᱟ ᱨᱮᱢ ᱥᱮᱴᱮᱨ ᱠᱚᱜᱼᱟ᱾ ᱟᱹᱰᱤ ᱦᱚᱲ ᱫᱚ ᱚᱱᱟ ᱞᱟᱦᱟ ᱨᱮᱜᱮ ᱠᱚ ᱫᱟᱹᱲ ᱟᱠᱚ, ᱦᱮᱸ ᱥᱮ? ᱟᱫᱚ ᱞᱟᱹᱭᱟ ᱠᱚ, "ᱵᱟᱝ, ᱵᱟᱝ ᱜᱟᱱᱚᱜᱼᱟ, ᱪᱮᱫ ᱦᱚᱸ ᱵᱟᱝ ᱜᱟᱱᱚᱜᱼᱟ, ᱱᱚᱣᱟ ᱫᱚ ᱤᱧ ᱫᱟᱨᱟ ᱛᱮᱫᱚ ᱵᱟᱝ ᱦᱩᱭᱩᱜᱼᱟ", ᱚᱱᱠᱟᱱ ᱠᱟᱛᱷᱟ ᱟᱨᱠᱤ᱾ ᱢᱟᱱᱮ ᱦᱚᱯᱚᱱ ᱧᱚᱜ ᱢᱤᱫᱴᱟᱝ ᱮᱠᱡᱟᱢᱯᱚᱞ ᱤᱧ ᱡᱩᱲᱟᱹᱣ ᱛᱚᱨᱟᱜᱼᱟ, ᱛᱟᱦᱚᱞᱮ ᱠᱷᱟᱱ ᱟᱨᱦᱚᱸ ᱠᱞᱤᱭᱟᱨ ᱟᱵᱚᱱ ᱚᱰᱤᱭᱮᱱᱥ ᱠᱚ᱾ ᱦᱮᱸ᱾ ᱤᱧ ᱡᱚᱠᱷᱚᱱ 99 ᱨᱮ ᱢᱤᱫᱴᱮᱱ ᱠᱤᱵᱳᱨᱰ ᱤᱧ ᱦᱟᱛᱟᱣ ᱞᱮᱫᱼᱟ, XP 60᱾ ᱟᱪᱪᱷᱟ᱾ 99 ᱨᱮ, ᱚᱱᱟ ᱫᱚ ᱩᱱ ᱥᱚᱢᱚᱭ 70,000 ᱞᱮᱠᱟ ᱫᱟᱢ ᱛᱟᱦᱮᱸ ᱠᱟᱱᱟ, ᱴᱷᱤᱠ ᱜᱮᱭᱟ᱾ ᱦᱮᱸ᱾ ᱟᱫᱚ ᱚᱱᱟ ᱨᱮᱫᱚ ᱤᱧ ᱫᱚ ᱟᱹᱰᱤ ᱪᱮᱞᱮᱧᱡᱽ ᱠᱟᱛᱮᱧ ᱦᱟᱛᱟᱣ ᱞᱮᱫᱼᱟ, ᱠᱟᱨᱚᱱ ᱡᱟᱦᱟᱸ ᱠᱳᱞᱠᱟᱛᱟ ᱞᱮᱵᱮᱞ ᱨᱮ, ᱥᱴᱩᱰᱤᱭᱳ ᱞᱮᱵᱮᱞ ᱨᱮ ᱡᱚᱠᱷᱚᱱ ᱨᱮᱠᱚᱨᱰᱤᱝ ᱨᱮᱧ ᱠᱟᱛᱷᱟᱧ ᱟᱸᱡᱚᱢ ᱞᱮᱫᱼᱟ, ᱡᱮ XP 50 ᱪᱮᱫᱚᱜ ᱞᱟᱹᱜᱤᱫ ᱛᱮ ᱵᱚᱢᱵᱮ ᱠᱷᱚᱱᱟᱜ, ᱢᱟᱱᱮ ᱵᱚᱢᱵᱮ ᱥᱮᱱ ᱦᱩᱭᱩᱜᱼᱟ᱾ ᱟᱪᱪᱷᱟ᱾ XP60 keyboard ᱩᱱ ᱥᱚᱢᱚᱭ ᱢᱟᱨᱠᱮᱴ ᱨᱮ ᱛᱟᱦᱮᱸ ᱠᱟᱱᱟ᱾ ᱟᱫᱚ XP50 ᱠᱚ ᱨᱩᱭᱟ, ᱟᱨ ᱚᱱᱟ XP50 ᱟᱞᱮ ᱡᱟᱦᱟᱸᱭ, ᱤᱧ ᱥᱟᱶᱛᱮ ᱡᱟᱦᱟᱸᱭ ᱫᱟᱫᱟ ᱦᱚᱲᱮ ᱛᱟᱦᱮᱸ ᱠᱟᱱᱟ ᱢᱤᱫᱴᱟᱝ, ᱵᱟᱹᱵᱩ ᱫᱟᱞᱮ ᱢᱮᱛᱟᱭᱟ, ᱵᱷᱟᱹᱜᱤ ᱜᱤᱴᱟᱨᱤᱥᱴ ᱠᱟᱱᱟᱭ ᱠᱳᱞᱠᱟᱛᱟ ᱞᱮᱵᱮᱞ ᱨᱮ᱾ ᱟᱫᱚ ᱩᱱᱠᱩ ᱠᱚ ᱥᱟᱞᱟᱜ ᱨᱮᱠᱚᱨᱰᱤᱝ ᱦᱩᱭᱩᱜ ᱛᱟᱦᱮᱸᱫ ᱛᱚ, ᱟᱫᱚ ᱩᱱᱤ ᱴᱷᱮᱱᱤᱧ ᱟᱸᱡᱚᱢ ᱟᱠᱟᱫᱼᱟ ᱡᱮ, ᱟᱸᱡᱚᱢ ᱫᱚ ᱵᱟᱝ, ᱩᱱᱤ ᱪᱟᱞᱟᱣ ᱞᱮᱱ ᱛᱟᱞᱮᱭᱟᱭ ᱤᱭᱟᱹᱨᱮ, ᱵᱳᱢᱵᱮ ᱪᱟᱞᱟᱣ ᱞᱮᱱᱟᱭ 7 ᱫᱤᱱ ᱞᱟᱹᱜᱤᱫ, ᱴᱨᱮᱱᱤᱝ ᱞᱟᱹᱜᱤᱫ᱾ ᱟᱪᱪᱷᱟ᱾ ᱠᱚᱥᱪᱮᱱ ᱦᱮᱡ ᱮᱱ ᱛᱤᱧᱟ, XP50 ᱪᱮᱫ ᱞᱟᱹᱜᱤᱫ ᱵᱳᱢᱵᱮ ᱪᱟᱞᱟᱣ ᱦᱩᱭᱩᱜ ᱠᱟᱱᱟ? ᱪᱚᱞᱚ ᱤᱧ XP50ᱧ ᱦᱟᱛᱟᱣᱟ᱾ ᱟᱪᱪᱷᱟ᱾ ᱛᱤᱱᱟᱹᱜ ᱫᱟᱢ? ᱠᱩᱞᱤ ᱠᱤᱫᱟᱹᱧ, ᱵᱟᱝ, ᱱᱚᱝᱠᱟ 50,000 ᱞᱮᱠᱟ ᱫᱟᱢ ᱯᱟᱲᱟᱜᱼᱟ᱾ ᱡᱟᱦᱟᱸ ᱞᱮᱠᱟᱛᱮ ᱚᱱᱟ ᱢᱮᱱᱮᱡᱽ ᱠᱟᱛᱮ ᱠᱳᱞᱠᱟᱛᱟ ᱞᱮ ᱥᱮᱱ ᱮᱱᱟ᱾ ᱟᱪᱪᱷᱟ᱾ ᱪᱟᱞᱟᱣ ᱠᱟᱛᱮ ᱧᱮᱞᱟ 50 ᱵᱟᱹᱪᱩᱜ ᱟᱹᱱᱤᱡ᱾ ᱦᱮᱸ᱾ 60 ᱞᱚᱧᱪ ᱟᱠᱟᱱᱟ, ᱚᱱᱟ ᱠᱷᱟᱹᱛᱤᱨ 50 ᱠᱚ ᱵᱚᱱᱫ ᱟᱠᱟᱫᱼᱟ᱾ ᱟᱪᱪᱷᱟ᱾ ᱛᱟᱦᱞᱮ ᱚᱱᱟ ᱠᱷᱚᱱᱟᱜ ᱟᱨᱦᱚᱸ ᱢᱤᱫ ᱤᱭᱟᱹ ᱠᱚ ᱵᱷᱟᱨᱥᱚᱱ ᱠᱚ ᱨᱟᱠᱟᱵ ᱟᱠᱟᱫᱟ᱾ ᱨᱟᱠᱟᱵ ᱟᱠᱟᱫᱟ᱾ ᱛᱟᱦᱞᱮ ᱤᱧ ᱚᱱᱟ ᱦᱟᱛᱟᱣ ᱠᱟᱛᱮ ᱚᱲᱟᱜ ᱤᱧ ᱦᱮᱡ ᱮᱱᱟ᱾ ᱦᱮᱸ᱾ ᱟᱨ ᱤᱱᱟᱹ ᱥᱚᱢᱚᱭ ᱨᱮᱱᱟᱜ ᱠᱟᱛᱷᱟ ᱫᱚ ᱦᱩᱭᱩᱜ ᱠᱟᱱᱟ ᱛᱚᱞ ᱜᱤᱨᱟᱹ ᱟᱨ ᱵᱟᱦᱟ ᱢᱟᱹᱭ᱾ ᱵᱟᱦᱟ ᱢᱟᱹᱭ ᱫᱚ ᱢᱚᱝᱜᱚᱞ ᱦᱟᱸᱥᱫᱟ᱾ ᱦᱮᱸ, ᱦᱮᱸ᱾ ᱟᱨ ᱛᱚᱞ ᱜᱤᱨᱟᱹ ᱠᱚᱫᱚ ᱥᱟᱣᱱᱟ ᱛᱮᱞᱮ ᱞᱮ ᱠᱟᱹᱢᱤ᱾ ᱦᱮᱸ, ᱦᱮᱸ᱾ ᱟᱫᱚ 3 ᱫᱤᱱ ᱜᱟᱱ ᱛᱟᱭᱚᱢ ᱛᱟᱦᱮᱸ ᱠᱟᱱᱟ ᱛᱚᱞ ᱜᱤᱨᱟᱹ ᱨᱮᱱᱟᱜ ᱨᱮᱠᱚᱨᱰᱤᱝ ᱟᱨ ᱵᱟᱦᱟ ᱢᱟᱹᱭ ᱨᱮᱱᱟᱜ ᱨᱮᱠᱚᱨᱰᱤᱝ᱾ ᱟᱨ ᱤᱧ ᱴᱷᱮᱱ ᱠᱤᱵᱳᱨᱰ ᱫᱚ ᱚᱱᱮ 3 ᱫᱤᱱ ᱢᱟᱲᱟᱝ ᱨᱤᱧ ᱟᱹᱜᱩ ᱟᱠᱟᱫ 50᱾ ᱟᱨ ᱡᱟᱦᱟᱸ ᱴᱨᱮᱱᱤᱝ ᱞᱟᱹᱜᱤᱫ ᱵᱳᱢᱵᱮ 7 ᱫᱤᱱ ᱠᱚ ᱪᱟᱞᱟᱜ ᱠᱟᱱᱟ, ᱚᱱᱟ 3 ᱫᱤᱱ ᱵᱷᱤᱛᱨᱤ ᱩᱰᱩᱠ ᱠᱟᱛᱮ ᱨᱮᱠᱚᱨᱰᱤᱝ ᱤᱧ ᱪᱟᱞᱟᱜᱼᱟ᱾ ᱟᱹᱰᱤ ᱪᱮᱞᱮᱧᱡᱽ᱾ ᱱᱚᱝᱠᱟᱱ ᱪᱮᱞᱮᱧᱡᱽ᱾ ᱟᱫᱚ ᱚᱱᱮ ᱡᱮ ᱛᱤᱥᱤᱧ ᱟᱹᱜᱩ ᱟᱠᱟᱫ ᱫᱚ, ᱞᱚᱠᱠᱷᱚᱱ ᱫᱟ ᱛᱟᱹᱞᱤᱧ ᱞᱮ ᱪᱟᱞᱟᱣ ᱞᱮᱱᱟ᱾ ᱦᱮᱸ᱾ ᱞᱚᱠᱠᱷᱚᱱ ᱫᱟ ᱛᱟᱹᱞᱤᱧ ᱢᱳᱜᱽᱨᱟ ᱠᱷᱚᱱᱟᱜ ᱟᱡ ᱚᱲᱟᱜ ᱮ ᱪᱟᱞᱟᱣ ᱮᱱᱟ, ᱤᱧ ᱚᱸᱰᱮ ᱠᱷᱚᱱᱟᱜ ᱡᱟᱦᱟᱸ ᱞᱮᱠᱟᱛᱮ ᱚᱲᱟᱜ ᱟᱹᱜᱩ ᱥᱮᱴᱮᱨ ᱛᱤᱧ ᱥᱮᱴᱮᱨ ᱠᱮᱜᱼᱟ᱾ ᱡᱟᱦᱟᱸ ᱞᱮᱠᱟᱨᱮ ᱨᱮᱰᱤ ᱠᱟᱛᱮ ᱯᱟᱹᱴᱭᱟᱹ ᱟᱴᱮᱫ ᱠᱟᱛᱮ ᱫᱚᱦᱚ᱾ ᱚᱱᱮ ᱡᱮ ᱮᱦᱚᱵ ᱮᱱ ᱰᱮ ᱮᱱᱰ ᱱᱟᱭᱤᱴ, 3 ᱫᱤᱱ ᱴᱟᱱᱟ ᱥᱤᱧ ᱧᱤᱫᱟᱹᱧ ᱵᱮᱸᱜᱮᱫ ᱟᱠᱟᱫᱼᱟ᱾ ᱠᱚᱱᱴᱤᱱᱤᱭᱩ᱾ ᱥᱩᱫᱷᱩ ᱡᱚᱢ ᱟᱨ ᱦᱮᱡ ᱟᱨ ᱤᱭᱟᱹ, ᱡᱟᱦᱟᱸ ᱨᱮᱜᱮ ᱡᱟᱹᱯᱤᱫ ᱜᱚᱫᱮᱫ ᱠᱷᱟᱱ, ᱚ, ᱟᱨ ᱠᱟᱹᱢᱤ ᱦᱩᱭᱩᱜᱼᱟ᱾ ᱱᱚᱜᱼᱚ ᱱᱚᱝᱠᱟ ᱚᱱᱟ 3 ᱫᱤᱱ ᱪᱷᱩᱴᱟᱹᱣ ᱞᱮᱱᱟ, 3 ᱫᱤᱱ ᱵᱷᱤᱛᱨᱤ ᱨᱮ ᱚᱱᱟ, ᱢᱟᱱᱮ GM ᱠᱚ ᱢᱮᱛᱟᱜᱼᱟ, ᱪᱮᱫ ᱠᱚ ᱢᱮᱛᱟᱜᱼᱟ, GM music, general music, general ᱢᱤᱰᱤ, ᱦᱳᱭ, ᱦᱚᱸ᱾ GM ᱪᱮᱫ ᱢᱤᱰᱤ ᱥᱮ ᱪᱮᱫ ᱱᱚᱝᱠᱟ ᱧᱩᱛᱩᱢ ᱛᱟᱦᱮᱸ ᱠᱟᱱᱟ᱾ ᱟᱪᱪᱷᱟ, ᱟᱪᱪᱷᱟ᱾ ᱚᱱᱟ ᱪᱮᱛᱟᱱ ᱛᱮ ᱱᱚᱣᱟ ᱛᱚᱞ ᱜᱤᱨᱟᱹ ᱟᱨ ᱵᱟᱦᱟ ᱢᱟᱹᱭ ᱫᱚ ᱯᱩᱭᱞᱩᱧ ᱨᱮᱠᱚᱨᱰᱤᱝ ᱞᱮᱜᱼᱟ, ᱢᱟᱱᱮ ᱴᱚᱱ ᱠᱚ ᱨᱮᱰᱤ ᱠᱟᱛᱮ, ᱡᱮᱦᱮᱛᱩ ᱚᱱᱟ ᱢᱟᱨᱟᱝ ᱠᱤᱵᱳᱨᱰ ᱛᱟᱦᱮᱱᱟ ᱛᱚ, ᱚᱱᱟ ᱫᱚ ᱴᱚᱱ ᱠᱚ ᱵᱟᱝ ᱵᱮᱱᱟᱣ ᱛᱟᱦᱮᱱᱟ᱾ ᱦᱮᱸ, ᱦᱮᱸ᱾ ᱱᱤᱡᱮ ᱛᱮᱜᱮ ᱵᱮᱱᱟᱣ ᱦᱩᱭᱩᱜᱼᱟ᱾ ᱟᱨ ᱟᱹᱰᱤ ᱰᱤᱴᱮᱞᱤᱝ ᱚᱯᱥᱚᱱ ᱛᱟᱦᱮᱸ ᱠᱟᱱᱟ᱾ ᱚᱱᱮ ᱡᱮ ᱚᱱᱟ ᱵᱮᱱᱟᱣ ᱛᱟᱭᱚᱢ ᱵᱟᱦᱟ ᱢᱟᱹᱭ ᱟᱨ ᱛᱚᱞ ᱜᱤᱨᱟᱹᱧ ᱨᱮᱠᱚᱨᱰᱤᱝ ᱠᱟᱛᱮ ᱦᱮᱡ ᱮᱱ, ᱤᱱᱟᱹ ᱯᱚᱨᱮ ᱟᱨᱦᱚᱸᱧ ᱪᱷᱩᱴᱟᱹᱣ ᱮᱱᱟ᱾ ᱪᱷᱩᱴᱟᱹᱣ ᱠᱟᱛᱮ ᱱᱚᱝᱠᱟᱭᱮᱱᱟ, 1-2 ᱪᱟᱸᱫᱚ ᱜᱟᱱ ᱛᱟᱭᱚᱢ, ᱦᱮᱸ᱾ ᱚᱱᱟ ᱮᱨᱤᱭᱟ ᱨᱮ 50 ᱠᱤᱞᱳᱢᱤᱴᱟᱨ, 25-30 ᱠᱤᱞᱳᱢᱤᱴᱟᱨ ᱥᱟᱨᱠᱮᱞ ᱛᱮ ᱡᱟᱦᱟᱸ ᱛᱤᱱᱟᱹᱜ ᱵᱟᱝᱞᱟ, ᱦᱤᱱᱫᱤ ᱵᱮᱱᱰ ᱴᱤᱢ ᱠᱚ ᱛᱟᱦᱮᱸ ᱠᱟᱱᱟ, ᱡᱟᱦᱟᱸᱭ ᱜᱮ 60 ᱠᱚ ᱦᱟᱛᱟᱣ ᱟᱠᱟᱫ, ᱦᱮᱸ᱾ ᱤᱧ ᱴᱷᱮᱱ ᱠᱚ ᱥᱮᱴᱮᱨ ᱟᱠᱟᱱᱟ᱾ ᱵᱟᱝ, ᱱᱚᱣᱟ ᱫᱚ ᱥᱟᱹᱨᱤ ᱜᱮ ᱚᱸᱰᱮ ᱠᱟᱱᱟ ᱥᱴᱳᱨᱤ ᱡᱮ ᱚᱱᱮ ᱚᱱᱟ ᱰᱮᱰᱤᱠᱮᱥᱚᱱ᱾ ᱦᱮᱸ᱾ ᱢᱤᱫ ᱥᱚᱢᱚᱭ ᱟᱵᱚᱣᱟᱜ ᱥᱟᱱᱛᱟᱲᱤ ᱢᱤᱭᱩᱡᱤᱠ ᱤᱧ ᱠᱟᱞᱪᱟᱨᱟ, ᱟᱨ ᱚᱱᱟ ᱵᱟᱨᱟᱠᱯᱩᱨ, ᱱᱟᱛᱮ ᱨᱟᱱᱟᱜᱷᱟᱴ, ᱱᱟᱛᱮ ᱠᱩᱱᱛᱤ ᱜᱷᱟᱴ, ᱱᱟᱛᱮ ᱥᱮᱣᱲᱟᱯᱩᱞᱤ, ᱩᱱ ᱢᱟᱨᱟᱝ ᱮᱨᱤᱭᱟ ᱛᱮ ᱡᱟᱦᱟᱸ ᱛᱤᱱᱟᱹᱜ ᱜᱮ ᱫᱤᱠᱩ ᱠᱚ ᱵᱮᱱᱰ ᱛᱟᱦᱮᱸ ᱠᱟᱱᱟ, ᱠᱷᱚᱵᱚᱨ ᱠᱚ ᱟᱸᱡᱚᱢ ᱠᱟᱜ, "ᱠᱳᱛᱷᱟᱭ 64 ᱟᱪᱷᱮ?" ᱱᱟ, "ᱳᱭ ᱵᱷᱟᱭᱮᱨ, ᱳᱭ ᱫᱟᱫᱟᱨ ᱠᱟᱪᱷᱮ ᱟᱪᱷᱮ᱾" ᱦᱮᱸ᱾ ᱜᱟᱹᱰᱤ ᱠᱟᱛᱮ ᱠᱚ ᱥᱮᱴᱮᱨ ᱠᱟᱱᱟ, ᱟᱨ ᱤᱧ ᱚᱱᱟ ᱠᱚ ᱞᱟᱹᱭ ᱠᱟᱜ ᱠᱚᱜᱮ᱾ ᱦᱮᱸ᱾ ᱢᱟᱱᱮ ᱚᱱᱠᱟ ᱚᱱᱠᱟᱛᱮ ᱩᱯᱨᱩᱢ ᱵᱮᱱᱟᱣ ᱟᱠᱟᱱᱟ᱾ ᱱᱚᱜᱼᱚ ᱱᱚᱣᱟ ᱠᱚᱫᱚ ᱢᱟᱱᱮ ᱪᱷᱩᱴᱟᱹᱣ ᱨᱮᱱᱟᱜ, ᱚᱱᱮ ᱡᱟᱦᱟᱸ ᱵᱚᱱ ᱞᱟᱹᱭ ᱰᱮᱰᱤᱠᱮᱥᱚᱱ, ᱚᱱᱟ ᱨᱮ ᱢᱤᱫᱴᱟᱝ ᱮᱠᱡᱟᱢᱯᱚᱞ ᱤᱧ ᱞᱟᱹᱭ ᱠᱟᱫ ᱟᱨᱠᱤ᱾ ᱮᱠᱫᱚᱢ, ᱮᱠᱫᱚᱢ᱾ ᱟᱹᱰᱤ ᱱᱟᱯᱟᱭ, ᱟᱹᱰᱤ ᱵᱮᱥ, ᱦᱮᱸ ᱥᱮ? ᱟᱪᱪᱷᱟ, ᱟᱨ ᱟᱞᱮ ᱯᱟᱦᱴᱟ ᱠᱷᱚᱱᱟᱜ, ᱟᱞᱮ ᱚᱞ ᱤᱛᱩᱱ ᱯᱟᱦᱴᱟ ᱠᱷᱚᱱᱟᱜ ᱟᱹᱵᱤᱱ ᱴᱷᱮᱱ ᱢᱤᱫᱴᱟᱝ ᱦᱩᱰᱤᱧ ᱢᱤᱫᱴᱟᱝ ᱥᱤᱨᱯᱟᱹ ᱮᱢ ᱛᱮᱱᱟᱜ ᱢᱮᱱᱟᱜᱼᱟ᱾ ᱚᱱᱟ ᱫᱚ ᱱᱚᱜᱼᱚᱭ ᱮᱢᱟᱵᱤᱱ ᱠᱟᱹᱱᱟᱹᱧ, ᱦᱮᱸ ᱥᱮ? ᱟᱪᱪᱷᱟ, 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 ᱟᱹᱰᱤ ᱟᱹᱰᱤ ᱥᱟᱨᱦᱟᱣ, ᱢᱟᱱᱮ ᱥᱤᱨᱯᱟᱹ ᱞᱟᱹᱜᱤᱫ ᱛᱮ᱾ ᱴᱷᱤᱠ ᱟᱪᱷᱮ᱾ ᱟᱹᱰᱤ ᱱᱟᱯᱟᱭ᱾ ᱦᱮᱸ᱾ ᱟᱪᱪᱷᱟ, ᱟᱫᱚ ᱨᱟᱲᱟ ᱜᱟᱱᱚᱜᱼᱟ ᱥᱮ ᱚᱱᱟ? ᱦᱮᱸ, ᱨᱟᱲᱟ ᱜᱟᱱᱚᱜᱼᱟ, ᱨᱟᱲᱟ ᱜᱟᱱᱚᱜᱼᱟ᱾ ᱨᱟᱲᱟ ᱜᱟᱱᱚᱜᱼᱟ᱾ ᱟᱪᱪᱷᱟ, ᱴᱷᱤᱠ ᱜᱮᱭᱟ᱾ ᱮᱠᱫᱚᱢ᱾ ᱵᱟᱥ, ᱵᱟᱥ᱾ ᱥᱤᱨᱯᱟᱹ᱾ ᱴᱷᱤᱠ ᱜᱮᱭᱟ, ᱧᱮᱞ ᱟᱵᱚᱱ ᱛᱟᱭᱚᱢ ᱥᱮᱫ᱾ ᱦᱮᱸ, ᱦᱮᱸ᱾ ᱠᱷᱩᱞᱟᱹᱣ᱾ ᱟᱪᱪᱷᱟ, ᱠᱷᱩᱞᱟᱹᱣ ᱫᱚ ᱜᱟᱱ ᱫᱚ ᱜᱟᱱᱚᱜᱼᱟ, ᱵᱮᱥᱤ ᱫᱚ ᱵᱟᱝ ᱤᱭᱟᱹ ᱜᱮᱭᱟ᱾ ᱱᱚᱣᱟ ᱫᱚ ᱯᱩᱨᱟᱹ ᱟᱞᱮ ᱜᱮ, ᱢᱟᱱᱮ, ᱯᱟᱨᱥᱚᱱᱟᱞ ᱵᱨᱮᱱᱰᱤᱝ ᱱᱤᱡᱮ ᱜᱮ ᱵᱮᱱᱟᱣ ᱦᱩᱭ ᱠᱟᱱᱟ᱾ ᱟᱪᱪᱷᱟ, ᱟᱪᱪᱷᱟ, ᱟᱪᱪᱷᱟ᱾ ᱤᱧ ᱟᱨ ᱫᱩᱞᱟᱞ ᱦᱩᱭ ᱠᱟᱱᱟ᱾ ᱵᱟᱦ, ᱵᱟᱦ, ᱵᱟᱦ᱾ ᱯᱩᱨᱟᱹ ᱮᱠᱫᱚᱢ ᱠᱳᱞᱠᱟᱛᱟ ᱨᱮ, ᱱᱚᱣᱟ ᱦᱚᱸ ᱟᱹᱰᱤ ᱦᱤᱥᱴᱨᱤ ᱢᱮᱱᱟᱜᱼᱟ, ᱡᱟᱭᱦᱳᱠ᱾ ᱦᱮᱸ, ᱦᱮᱸ, ᱦᱮᱸ᱾ ᱦᱮᱸ ᱥᱮ? ᱟᱹᱰᱤ ᱟᱹᱰᱤ ᱥᱟᱨᱦᱟᱣ᱾ ᱦᱮᱸ᱾ ᱚ, ᱚᱱᱟᱛᱤᱧ ᱫᱮᱠᱷᱟᱣ ᱧᱚᱜ ᱞᱮᱜᱮ᱾ ᱦᱮᱸ᱾ ᱦᱳᱭ, ᱛᱟᱦᱞᱮ ᱱᱚᱣᱟ ᱫᱚ, ᱱᱚᱜᱼᱚ ᱱᱚᱣᱟ ᱡᱟᱦᱟᱸ ᱠᱟᱱᱟ, ᱥᱤᱫᱩ ᱠᱟᱹᱱᱩᱣᱟᱜ ᱥᱤᱫᱩ ᱠᱟᱹᱱᱩᱣᱟᱜ ᱪᱤᱛᱟᱹᱨ᱾ ᱤᱞᱟᱥᱴᱨᱮᱥᱚᱱ ᱟᱨᱠᱤ, ᱤᱞᱟᱥᱴᱨᱮᱥᱚᱱ ᱪᱷᱚᱵᱤ ᱱᱚᱣᱟ ᱫᱚ᱾ ᱤᱞᱟᱥᱴᱨᱮᱥᱚᱱ ᱪᱷᱚᱵᱤ, ᱟᱪᱪᱷᱟ, ᱟᱪᱪᱷᱟ᱾ ᱱᱚᱣᱟ ᱫᱚ ᱯᱚᱭᱥᱟ ᱫᱤᱭᱮ ᱜᱮ ᱵᱮᱱᱟᱣ ᱦᱚᱪᱚ ᱠᱟᱫᱟᱞᱤᱧ, ᱢᱟᱱᱮ, ᱯᱮᱱᱴᱤᱝ ᱫᱚ ᱯᱚᱭᱥᱟ ᱛᱮᱜᱮ ᱞᱤᱧ ᱵᱮᱱᱟᱣ ᱦᱚᱪᱚ ᱠᱟᱫᱟ᱾ ᱤᱱᱟᱹ ᱛᱟᱭᱚᱢ ᱦᱩᱭᱩᱜ ᱠᱟᱱᱟ, ᱱᱚᱣᱟ ᱵᱮᱱᱟᱣ ᱞᱟᱹᱜᱤᱫ ᱦᱩᱭᱩᱜ ᱠᱟᱱᱟ, ᱠᱳᱞᱠᱟᱛᱟ ᱞᱤᱧ ᱥᱮᱱ ᱟᱠᱟᱱᱟ, ᱠᱳᱞᱠᱟᱛᱟ ᱨᱮ ᱟᱹᱰᱤ ᱡᱟᱭᱜᱟ ᱞᱤᱧ ᱪᱟᱞᱟᱣ ᱠᱟᱱᱟ᱾ ᱵᱟᱦ, ᱵᱟᱦ᱾ ᱟᱹᱰᱤ ᱠᱚᱥᱴᱚ, ᱟᱹᱰᱤ ᱢᱟᱨᱟᱝ ᱡᱟᱨᱱᱤ ᱟᱨᱠᱤ᱾ ᱵᱟᱦ᱾ ᱡᱟᱭᱦᱳᱠ, ᱱᱚᱣᱟ ᱟᱞᱮ ᱯᱟᱦᱴᱟ ᱠᱷᱚᱱᱟᱜ, ᱮᱠᱫᱚᱢ, thank you. ᱦᱮᱸ, ᱟᱹᱰᱤ ᱥᱟᱨᱦᱟᱣ᱾ ᱦᱮᱸ, ᱦᱮᱸ᱾ ᱴᱷᱤᱠ ᱜᱮᱭᱟ, ᱛᱟᱦᱚᱞᱮ ᱱᱚᱝᱠᱟ ᱠᱟᱛᱮ ᱛᱮᱦᱮᱧᱟᱜ ᱜᱟᱞᱢᱟᱨᱟᱣ ᱫᱚ ᱱᱚᱰᱮ ᱜᱮᱵᱚᱱ ᱢᱩᱪᱟᱹᱫ ᱞᱮᱜᱮ᱾ ᱢᱟ ᱛᱚᱵᱮ ᱥᱟᱱᱟᱢ ᱠᱚᱜᱮ ᱥᱟᱹᱜᱩᱱ ᱡᱚᱦᱟᱨ᱾ ᱡᱚᱦᱟᱨ, ᱡᱚᱦᱟᱨ᱾ ᱦᱚᱸ, ᱦᱚᱸ᱾